ᱥᱚᱱᱴᱤᱨ ᱵᱟᱫᱚᱱ᱾ ᱟᱪᱪᱷᱟ, ᱵᱟᱦᱨᱮ ᱫᱤᱥᱚᱢ ᱨᱮᱱᱟᱜ ᱤᱭᱟᱹ ᱪᱚᱨᱪᱟ ᱨᱮᱭᱟᱜ᱾ ᱟᱪᱪᱷᱟ, ᱟᱨ ᱟᱨᱦᱚᱸ ᱱᱤᱛᱚᱜ ᱜᱮᱢ ᱞᱟᱹᱭ ᱠᱮᱜᱼᱟ ᱡᱮ ᱦᱤᱨᱳᱥᱤᱢᱟ᱾ ᱦᱮᱸ᱾ ᱦᱤᱨᱳᱥᱤᱢᱟᱢ ᱞᱟᱹᱭ ᱠᱮᱜᱼᱟ, ᱚᱸᱰᱮ ᱢᱟᱱᱮ ᱯᱷᱮᱥᱵᱩᱠ ᱨᱤᱧ ᱧᱮᱞ ᱟᱠᱟᱫ ᱛᱟᱢᱟ ᱡᱮ ᱯᱷᱳᱴᱳ ᱠᱚᱢ ᱟᱲᱟᱜ ᱟᱠᱟᱫ ᱛᱟᱦᱮᱸᱫ ᱚᱱᱟ ᱡᱟᱯᱟᱱ ᱨᱮᱱᱟᱜ᱾ ᱟᱪᱪᱷᱟ, ᱡᱟᱯᱟᱱ ᱨᱮᱱᱟᱜ ᱪᱮᱫ ᱞᱮᱠᱟ ᱚᱸᱰᱮᱱᱟᱜ ᱟᱹᱨᱤᱪᱟᱹᱞᱤ ᱪᱮᱫ ᱞᱮᱠᱟᱱᱟ? ᱡᱟᱯᱟᱱ ᱫᱤᱥᱚᱢ ᱨᱮᱱᱟᱜ ᱠᱟᱹᱴᱤᱡ ᱚᱱᱟ ᱱᱚᱰᱮᱢ ᱥᱚᱫᱚᱨ ᱞᱮᱠᱷᱟᱱ ᱟᱹᱰᱤ ᱜᱮ ᱨᱟᱹᱥᱠᱟᱹ ᱞᱮ ᱵᱩᱡᱷᱟᱹᱣ ᱠᱮᱭᱟ᱾ ᱦᱮᱸ᱾ ᱚᱸᱰᱮᱱ ᱦᱚᱲ ᱠᱚ ᱪᱮᱫ ᱞᱮᱠᱟ, ᱟᱵᱚ ᱞᱮᱠᱟ ᱥᱮ ᱟᱨᱦᱚᱸ ᱚᱸᱰᱮᱱᱟᱜ ᱟᱹᱨᱤᱪᱟᱹᱞᱤ, ᱚᱸᱰᱮᱱᱟᱜ ᱦᱟᱵ ᱵᱷᱟᱵ ᱪᱮᱫ ᱞᱮᱠᱟ, ᱩᱱᱠᱩ ᱪᱮᱫ ᱞᱮᱠᱟ, ᱟᱵᱚ ᱞᱮᱠᱟ ᱥᱮ ᱵᱟᱝᱟ ᱩᱱᱠᱩ? ᱟᱹᱰᱤ ᱡᱚᱛᱷᱟᱛ ᱠᱟᱛᱷᱟᱢ ᱞᱟᱹᱭ ᱠᱮᱫᱟ᱾ ᱯᱳᱭᱞᱳ ᱛᱮ ᱱᱤᱭᱟᱹ ᱞᱟᱹᱭ ᱡᱟᱹᱨᱩᱲᱟ ᱡᱮ ᱵᱷᱟᱨᱚᱛ ᱫᱤᱥᱚᱢ ᱠᱷᱚᱱ ᱯᱟᱥᱮᱡ ᱤᱧ ᱜᱮ ᱯᱳᱭᱞᱳ ᱟᱨ ᱱᱤᱛ ᱦᱟᱹᱵᱤᱡ ᱦᱚᱸ ᱚᱱᱠᱟ ᱤᱭᱩᱱᱤᱵᱷᱟᱨᱥᱤᱴᱤ ᱞᱮᱵᱮᱞ ᱨᱮ ᱱᱮᱣᱛᱟ ᱠᱟᱛᱮ ᱠᱚ ᱤᱫᱤ ᱟᱠᱟᱫ ᱠᱚᱣᱟ ᱫᱚ ᱵᱟᱲᱟᱭ ᱵᱟᱹᱱᱩᱜ ᱛᱤᱧᱟ᱾ ᱛᱚᱵᱮ ᱦᱮᱸ, ᱠᱚᱞᱮᱡᱽ ᱨᱮᱱ ᱯᱨᱚᱯᱷᱮᱥᱟᱨ ᱠᱚ ᱡᱟᱦᱟᱸ ᱴᱟᱭ ᱟᱯ ᱠᱟᱱ ᱩᱱᱠᱩ ᱠᱚ ᱪᱟᱞᱟᱣ ᱠᱟᱱᱟ, ᱠᱤᱝᱵᱟ ᱡᱟᱦᱟᱸᱭ ᱠᱚ ᱤᱧᱡᱤᱱᱤᱭᱟᱨ ᱠᱟᱫᱟ ᱮᱴᱟᱜ ᱫᱤᱥᱚᱢ ᱠᱚ ᱪᱟᱞᱟᱣ ᱠᱟᱱᱟ ᱟᱠᱚᱣᱟᱜ ᱪᱟᱹᱠᱨᱤ ᱞᱟᱹᱜᱤᱫ ᱛᱮ᱾ ᱢᱮᱱᱠᱷᱟᱱ ᱥᱟᱱᱛᱟᱲᱤ ᱯᱟᱹᱨᱥᱤ ᱨᱮᱱᱟᱜ ᱞᱟᱠᱪᱟᱨ ᱨᱮᱱᱟᱜ ᱪᱚᱨᱪᱟᱭ ᱞᱟᱹᱜᱤᱫ ᱛᱮ ᱡᱟᱦᱟᱸᱭ ᱵᱟᱦᱨᱮ ᱫᱤᱥᱚᱢ ᱵᱤᱵᱷᱤᱱᱱᱚ ᱤᱭᱩᱱᱤᱵᱷᱟᱨᱥᱤᱴᱤ ᱠᱚ ᱦᱚᱦᱚ ᱟᱠᱟᱫ ᱠᱚᱣᱟ, ᱚᱱᱠᱟ ᱫᱚ ᱯᱟᱥᱮᱡ ᱵᱟᱹᱱᱩᱜ ᱠᱚᱣᱟ᱾ ᱟᱫᱚ ᱟᱥᱚᱠᱟᱭᱛᱮ ᱚᱱᱟ ᱞᱟᱹᱜᱤᱫ ᱛᱮ ᱡᱟᱦᱟᱸ ᱟᱨ ᱢᱤᱫ ᱫᱷᱟᱣ ᱫᱚ ᱵᱟᱝ, ᱤᱧ ᱫᱚ ᱪᱤᱱ, ᱡᱟᱯᱟᱱ, ᱵᱟᱝᱞᱟᱫᱮᱥ, ᱱᱮᱯᱟᱞ, ᱱᱚᱣᱟ ᱠᱚᱢᱟ ᱪᱟᱞᱟᱣ ᱟᱠᱟᱱ ᱜᱮ᱾ ᱟᱥᱚᱠᱟᱭᱛᱮ ᱡᱟᱯᱟᱱ ᱨᱮᱭᱟᱜ ᱡᱟᱦᱟᱸ ᱴᱳᱠᱤᱭᱳ ᱤᱭᱩᱱᱤᱵᱷᱟᱨᱥᱤᱴᱤ 2015 ᱨᱮ ᱡᱚᱠᱷᱚᱱ ᱪᱟᱞᱟᱣ ᱮᱱᱟ, ᱩᱱ ᱥᱚᱢᱚᱭ ᱫᱚ ᱤᱭᱩᱱᱤᱵᱷᱟᱨᱥᱤᱴᱤ ᱨᱮᱱᱟᱜ ᱢᱤᱫᱴᱮᱱ ᱱᱮᱣᱛᱟ ᱛᱟᱦᱮᱸ ᱠᱟᱱᱟ᱾ ᱱᱮᱣᱛᱟ ᱫᱚ ᱱᱤᱭᱟᱹ ᱠᱷᱟᱹᱛᱤᱨ ᱛᱮ ᱛᱟᱦᱮᱸ ᱠᱟᱱᱟ, ᱡᱟᱦᱟᱸᱭ ᱵᱟᱦᱨᱮ ᱫᱤᱥᱚᱢ ᱨᱮᱱ ᱡᱟᱦᱟᱸ ᱛᱤᱱᱟᱹᱜ ᱥᱠᱚᱞᱟᱨ ᱠᱚ, ᱡᱟᱦᱟᱸᱭ PhD holder ᱠᱚ, ᱡᱟᱦᱟᱸᱭ ᱠᱚᱠᱚ ᱦᱤᱡᱩᱜᱼᱟ, ᱟᱥᱚᱠᱟᱭᱛᱮ ᱢᱤᱫ ᱫᱷᱟᱣ ᱵᱟᱝ ᱢᱤᱫ ᱫᱷᱟᱣ ᱫᱚ ᱤᱧ ᱴᱷᱮᱱ ᱠᱚ ᱦᱤᱨᱤ ᱩᱛᱟᱹᱨᱟᱹᱧᱟ ᱟᱠᱚᱣᱟᱜ ᱥᱟᱱᱛᱟᱲᱤ ᱯᱟᱹᱨᱥᱤ ᱞᱟᱠᱪᱟᱨ ᱵᱟᱲᱟᱭ ᱞᱟᱹᱜᱤᱫ ᱛᱮ᱾ ᱟᱫᱚ ᱚᱱᱮ ᱚᱱᱠᱟ ᱜᱮ ᱡᱟᱦᱟᱸᱭ ᱠᱚ ᱵᱟᱦᱨᱮ ᱨᱮᱱ ᱠᱚ, ᱢᱟᱱᱮ ᱡᱟᱨᱢᱟᱱ ᱨᱮᱱ, ᱯᱷᱨᱟᱱᱥ ᱨᱮᱱ ᱥᱮ ᱱᱚᱣᱟ ᱫᱷᱟᱨᱮ ᱤᱝᱞᱮᱱᱰ ᱠᱚᱨᱮᱱ ᱡᱟᱦᱟᱸᱭ ᱠᱚ ᱢᱮᱱᱟᱜ ᱠᱚᱣᱟ, ᱟᱢᱮᱨᱤᱠᱟᱱ ᱡᱟᱦᱟᱸᱭ ᱠᱚ ᱢᱮᱱᱟᱜ ᱠᱚᱣᱟ, ᱩᱱᱠᱩ ᱠᱚ ᱠᱤᱪᱷᱩ ᱱᱚᱝᱠᱟᱱᱟᱜ ᱢᱤᱫᱴᱮᱱ ᱥᱮᱢᱤᱱᱟᱨ ᱦᱩᱭ ᱞᱮᱱᱟ, ᱚᱱᱟ ᱨᱮᱠᱚ ᱱᱮᱣᱛᱟ ᱞᱤᱫᱤᱧᱟ᱾ ᱟᱫᱚ ᱚᱱᱟ ᱱᱮᱣᱛᱟ ᱨᱮ ᱥᱟᱱᱛᱟᱲᱤ ᱯᱟᱹᱨᱥᱤ ᱵᱟᱵᱚᱫ, ᱞᱟᱠᱪᱟᱨ ᱵᱟᱵᱚᱫ, ᱟᱵᱚᱣᱟᱜ ᱡᱟᱦᱟᱸ ᱠᱚ ᱤᱭᱟᱹ ᱢᱮᱱᱟᱜᱼᱟ, ᱡᱤᱭᱚᱱ ᱰᱟᱦᱟᱨ, ᱚᱱᱟ ᱠᱚ ᱵᱟᱵᱚᱫ ᱛᱮ ᱦᱩᱭ ᱟᱠᱟᱱ ᱜᱮ᱾ ᱟᱫᱚ ᱡᱟᱦᱟᱸ ᱟᱥᱚᱠᱟᱭᱛᱮ ᱟᱢᱮᱢ ᱞᱟᱹᱭ ᱮᱫᱟ ᱡᱮ ᱚᱱᱟ ᱫᱤᱥᱚᱢ ᱨᱮᱱᱟᱜ ᱠᱟᱞᱪᱟᱨ ᱟᱨ ᱪᱮᱫ ᱞᱮᱠᱟ ᱱᱚᱰᱮ, ᱟᱹᱰᱤ ᱦᱟᱦᱟᱲᱟ ᱤᱧ ᱵᱩᱡᱷᱟᱹᱣ ᱠᱟᱛᱮᱫ ᱤᱧ ᱟᱹᱰᱤ ᱢᱩᱥᱠᱤᱞ᱾ ᱤᱧ ᱫᱩᱧ ᱧᱮᱞ ᱮᱫᱟ ᱩᱱᱠᱩ ᱟᱵᱚᱨᱮᱱ ᱦᱚᱲ ᱦᱚᱯᱚᱱ ᱢᱟᱨᱮ ᱯᱟᱹᱦᱤᱞ ᱨᱮᱱ ᱡᱟᱦᱟᱸᱭ ᱠᱚᱠᱚ ᱡᱮᱢᱚᱱ ᱱᱚᱣᱟ ᱠᱟᱛᱮ ᱠᱚ ᱡᱤᱭᱚᱱ ᱠᱚ ᱠᱷᱟᱸᱰᱟᱣ ᱮᱫᱟ, ᱡᱚᱢ ᱧᱩ ᱛᱟᱦᱮᱱ, ᱚᱱᱟ ᱠᱚ ᱥᱚᱸᱜᱮ ᱟᱹᱰᱤ ᱢᱤᱞ᱾ ᱡᱟᱯᱟᱱ ᱜᱮ ᱯᱟᱥᱮᱡ ᱫᱷᱟᱹᱨᱛᱤ ᱨᱮᱱᱟᱜ ᱢᱤᱫᱴᱮᱱ ᱫᱤᱥᱚᱢ, ᱡᱟᱦᱟᱸ ᱫᱤᱥᱚᱢ ᱨᱮ ᱠᱚᱨᱟᱯᱥᱮᱱ ᱡᱤᱨᱳ᱾ ᱟᱪᱪᱷᱟ, ᱚᱸᱰᱮ ᱫᱚ ᱱᱚᱣᱟ ᱦᱟᱲᱟ ᱠᱚᱨᱟᱯᱥᱮᱱ ᱡᱤᱨᱳ, ᱚᱸᱰᱮ ᱮᱲᱮ ᱠᱟᱛᱷᱟ ᱵᱟᱝ ᱠᱚ ᱞᱟᱹᱭᱟ᱾ ᱦᱮᱸ᱾ ᱠᱩᱢᱵᱽᱲᱩ ᱵᱩᱠᱲᱩ ᱵᱟᱹᱱᱩᱜ ᱟᱹᱱᱤᱡ᱾ ᱵᱟᱹᱱᱩᱜᱼᱟ, ᱠᱩᱢᱵᱽᱲᱩ ᱵᱩᱠᱲᱩ ᱵᱟᱹᱱᱩᱜᱼᱟ᱾ ᱤᱧ ᱡᱚᱠᱷᱚᱱ ᱪᱟᱞᱟᱜ ᱤᱧ, ᱚᱱᱟ ᱢᱟᱲᱟᱝ ᱨᱮ ᱢᱤᱫᱴᱮᱱ ᱫᱤᱥᱚᱢ ᱨᱮᱱᱟᱜ ᱠᱤᱪᱷᱩ ᱴᱤᱯᱥ ᱦᱟᱛᱟᱣ ᱦᱩᱭᱩᱜᱼᱟ, ᱚᱱᱟ ᱫᱤᱥᱚᱢ ᱨᱮᱱ ᱦᱚᱲ ᱪᱮᱫ ᱞᱮᱠᱟ ᱠᱚ ᱠᱷᱚᱡᱚᱜᱼᱟ, ᱪᱮᱫ ᱞᱮᱠᱟ ᱵᱟᱝ᱾ ᱟᱵᱚ ᱫᱤᱥᱚᱢ ᱦᱚᱸ ᱡᱚᱠᱷᱚᱱ ᱠᱚ ᱵᱟᱦᱨᱮ ᱨᱮᱱ ᱠᱚ ᱦᱤᱡᱩᱜᱼᱟ, ᱡᱮᱢᱚᱱ ᱟᱵᱚ ᱴᱷᱮᱱ ᱦᱤᱡᱩᱜ ᱠᱷᱟᱱ ᱩᱱᱤ ᱫᱚ ᱟᱥᱚᱠᱟᱭᱛᱮ ᱥᱮᱬᱟ ᱟᱹᱜᱩᱭᱟᱭ, "ᱡᱚᱦᱟᱨ᱾" ᱡᱚᱦᱟᱨ᱾ ᱟᱫᱚ ᱟᱵᱚ ᱨᱟᱹᱥᱠᱟᱹ ᱵᱚᱱ ᱵᱩᱡᱷᱟᱹᱣ ᱜᱚᱫᱟ, "ᱡᱚᱦᱟᱨ ᱟᱠᱟᱫᱟᱭ᱾" ᱟᱨ ᱚᱸᱰᱮ ᱫᱚ ᱪᱮᱫ ᱞᱮᱠᱟ ᱛᱟᱦᱮᱱ ᱠᱷᱟᱱ? ᱦᱮᱸ, ᱚᱸᱰᱮ ᱦᱚᱸ ᱴᱷᱤᱠ ᱚᱱᱠᱟᱱ ᱡᱟᱯᱟᱱᱤ ᱨᱚᱲ ᱥᱮ ᱩᱱᱠᱩᱣᱟᱜ ᱠᱟᱞᱪᱟᱨ, ᱚᱱᱟ ᱠᱚ ᱠᱤᱪᱷᱩ ᱴᱤᱯᱥ ᱦᱟᱛᱟᱣ ᱠᱟᱛᱮ ᱤᱧ ᱪᱟᱞᱟᱣ ᱞᱮᱱᱟ, ᱡᱟᱦᱟᱸᱛᱮ ᱩᱱᱠᱩ ᱟᱞᱚ ᱠᱚ ᱦᱟᱴᱚᱜ ᱢᱟ, ᱱᱚᱝᱠᱟ ᱟᱨ ᱪᱮᱫ᱾ ᱟᱫᱚ ᱚᱱᱟᱨᱮ ᱧᱮᱞ ᱟᱠᱟᱫᱤᱧ ᱩᱱᱠᱩ ᱮᱲᱮ ᱠᱟᱛᱷᱟ ᱵᱟᱠᱚ ᱞᱟᱹᱭᱟ᱾ ᱚᱸᱰᱮ ᱡᱟᱦᱟᱸᱢ ᱦᱟᱛᱟᱣ ᱞᱮᱠᱷᱟᱱ, ᱚᱸᱰᱮ ᱡᱩᱫᱤ ᱵᱮᱞᱮᱱᱥ ᱡᱟᱦᱟᱸᱢ ᱧᱟᱢᱟ, ᱨᱩᱣᱟᱹᱲ ᱛᱮᱫ ᱡᱟᱦᱟᱸᱢ ᱧᱟᱢᱟ, ᱚᱱᱟ ᱠᱚ ᱩᱱᱠᱩ ᱫᱚᱠᱟᱱᱤ ᱥᱟᱢᱟᱝ ᱨᱮ ᱵᱟᱝ ᱠᱚ ᱞᱮᱠᱷᱟᱭᱟ᱾ ᱟᱪᱪᱷᱟ᱾ ᱞᱮᱠᱷᱟ ᱠᱚᱫᱚ ᱵᱟᱝ, ᱟᱡ ᱡᱟᱦᱟᱸᱭ ᱮᱢᱟᱫ ᱢᱮᱭᱟ᱾ ᱚᱱᱟᱜᱮ, ᱚᱱᱟᱜᱮ ᱦᱟᱛᱟᱣ᱾ ᱟᱵᱚ ᱫᱚ ᱥᱚᱸᱜᱮ ᱥᱚᱸᱜᱮ ᱛᱮ ᱦᱟᱛᱟᱣ ᱥᱟᱶ ᱥᱟᱶᱛᱮ ᱛᱤᱱᱟᱹᱜ ᱵᱮᱞᱮᱱᱥ ᱦᱟᱛᱟᱣ, ᱴᱷᱤᱠ ᱮ ᱮᱢᱟᱫᱤᱧᱟ ᱥᱮ ᱵᱟᱝ, ᱱᱚᱣᱟ ᱞᱮᱠᱷᱟ ᱜᱚᱫᱟ, ᱱᱚᱣᱟ ᱦᱮᱣᱟ ᱠᱚ ᱢᱮᱱᱟᱜ ᱛᱟᱵᱚᱱᱟ ᱛᱚ᱾ ᱟᱫᱚ ᱤᱧ ᱵᱟᱨ ᱵᱟᱨ ᱢᱚᱱᱮᱨᱮ ᱫᱷᱤᱠ ᱫᱷᱤᱠ ᱛᱟᱦᱮᱸ ᱠᱟᱱᱟ, ᱯᱟᱥᱮ ᱚᱱᱟ ᱦᱮᱣᱟ ᱞᱮᱠᱟᱛᱤᱧ ᱞᱮᱠᱷᱟ ᱜᱚᱫᱟ᱾ ᱟᱫᱚᱢ ᱞᱮᱠᱷᱟ ᱞᱮᱠᱷᱟᱱ ᱫᱚ ᱱᱤᱭᱟᱹ ᱠᱟᱱᱟ ᱡᱮ ᱩᱱᱠᱩ ᱠᱚ, ᱩᱱᱤ ᱡᱟᱦᱟᱸᱭ ᱟᱠᱷᱨᱤᱧᱮᱫ ᱫᱚᱠᱟᱱᱤ ᱠᱟᱱᱟᱭ, ᱩᱱᱤ ᱫᱩᱠ ᱮ ᱵᱩᱡᱷᱟᱹᱣᱟ᱾ ᱫᱩᱠ ᱮ ᱵᱩᱡᱷᱟᱹᱣᱟ᱾ ᱤᱧ ᱵᱟᱭ ᱯᱟᱹᱛᱭᱟᱹᱣᱟᱫᱤᱧᱟ᱾ ᱤᱧ ᱵᱟᱭ ᱯᱟᱹᱛᱭᱟᱹᱣᱟᱫᱤᱧᱟ᱾ ᱦᱮᱸ? ᱟᱪᱪᱷᱟ᱾ ᱟᱫᱚ ᱦᱚᱸᱜᱼᱚᱭ ᱚᱱᱟ ᱯᱳᱭᱞᱳ ᱠᱷᱚᱱ ᱜᱮ ᱵᱩᱡᱷᱟᱹᱣ ᱢᱮ ᱡᱮ ᱩᱱᱠᱩᱣᱟᱜ ᱵᱷᱤᱛᱤᱨ ᱨᱮ ᱪᱮᱫ ᱞᱮᱠᱟᱱ ᱢᱤᱫᱴᱮᱱ ᱤᱭᱟᱹ ᱛᱮᱭᱟᱨ ᱟᱠᱟᱱᱟ᱾ ᱡᱟᱦᱟᱸ ᱨᱮᱜᱮ ᱮᱢᱱᱤ, ᱢᱟᱱᱮ 50% ᱢᱟᱱ ᱡᱟᱦᱟᱱ ᱦᱚᱲ ᱨᱮᱱᱟᱜ ᱫᱚᱨᱠᱟᱨ ᱵᱟᱹᱱᱩᱜᱼᱟ, ᱫᱚᱠᱟᱱ ᱠᱚᱨᱮ ᱟᱢ ᱯᱩᱭᱥᱟᱹᱢ ᱮᱢ ᱠᱮᱫᱟ, ᱵᱮᱞᱮᱱᱥ ᱮᱢ ᱧᱟᱢ ᱠᱮᱫᱟ, ᱢᱮᱥᱤᱱ ᱛᱮᱜᱮ ᱮᱢᱟᱫ ᱢᱮᱭᱟ, ᱱᱚᱝᱠᱟᱱᱟᱜ ᱢᱮᱱᱟᱜᱼᱟ᱾ ᱢᱮᱱᱠᱷᱟᱱ ᱟᱨᱦᱚᱸ, ᱢᱟᱱᱮ ᱟᱫᱷᱟ ᱟᱫᱷᱤ ᱫᱚ ᱯᱟᱥᱮᱡ ᱩᱱᱠᱩ ᱦᱚᱲ ᱠᱚᱦᱚᱸ ᱢᱮᱱᱟᱜ ᱠᱚᱣᱟ, ᱫᱚᱠᱟᱱ ᱠᱚ ᱢᱮᱱᱟᱜ ᱠᱚᱣᱟ, ᱩᱱᱠᱩ ᱠᱚ ᱵᱮᱞᱮᱱᱥ ᱡᱚᱠᱷᱚᱱ ᱮᱢᱟᱢᱟ, ᱚᱱᱟ ᱵᱟᱝ ᱠᱟᱱᱟ᱾ ᱟᱨ ᱟᱢ ᱫᱚ ᱡᱟᱦᱟᱸ ᱨᱮᱜᱮ, ᱢᱟᱱᱮ, ᱩᱱᱠᱩ ᱠᱚᱣᱟᱜ ᱵᱷᱤᱛᱤᱨ ᱨᱮ ᱡᱚᱢ ᱧᱩ, ᱩᱱᱠᱩ ᱡᱚᱢ ᱡᱮᱢᱚᱱ ᱮᱠᱫᱚᱢ ᱵᱮᱨᱮᱞ, ᱵᱟᱝᱠᱷᱟᱱ ᱦᱟᱯ ᱛᱮᱠᱮ, ᱦᱟᱯ ᱵᱚᱭᱮᱞ᱾ ᱮᱠᱫᱚᱢ ᱥᱩᱱᱩᱢ ᱨᱮᱭᱟᱜ ᱥᱮ ᱚᱱᱠᱟᱱ ᱡᱷᱟᱞ, ᱱᱚᱝᱠᱟ ᱢᱚᱥᱞᱟ, ᱱᱚᱣᱟ ᱫᱚ ᱮᱠᱫᱚᱢ, ᱮᱠᱫᱚᱢ ᱚᱱᱟ ᱫᱤᱥᱚᱢ ᱨᱮᱫᱚ ᱵᱟᱝ᱾ ᱦᱮᱸ? ᱟᱪᱪᱷᱟ᱾ ᱟᱫᱚ ᱛᱟᱨᱯᱚᱨᱮ ᱟᱵᱚ ᱪᱮᱫ ᱞᱮᱠᱟ ᱟᱲᱟᱜ ᱠᱚᱵᱚᱱ ᱤᱭᱟᱹᱭᱟ, ᱛᱤᱠᱤᱭᱮᱫ ᱛᱟᱦᱮᱸᱫ ᱯᱟᱹᱦᱤᱞ, ᱮᱠᱫᱚᱢ ᱚᱱᱠᱟ ᱦᱟᱹᱠᱩ ᱤᱭᱟᱹ ᱠᱚᱦᱚᱸ ᱡᱮᱢᱚᱱ ᱯᱟᱹᱦᱤᱞ ᱚᱱᱟ ᱨᱚᱝ ᱟᱵᱚᱱ, ᱦᱮᱸ, ᱦᱚᱭᱛᱳ ᱢᱤᱫ ᱫᱟᱥᱟᱱᱟ ᱠᱷᱚᱱ ᱦᱚᱸ ᱠᱚᱢ, ᱦᱚᱭᱛᱳ ᱢᱮᱱᱟᱭ ᱚᱱᱟ ᱪᱮᱞᱟᱝ ᱨᱮ ᱞᱚᱞᱚ ᱠᱮᱫᱟ ᱟᱨ ᱚᱱᱟ ᱦᱟᱹᱠᱩ ᱦᱚᱸ ᱚᱱᱠᱟ ᱪᱷᱟᱝ ᱪᱷᱟᱝ ᱠᱟᱛᱮ ᱤᱭᱟᱹᱭᱮᱫᱟ᱾ ᱟᱪᱪᱷᱟ, ᱟᱪᱪᱷᱟ᱾ ᱟᱫᱚ ᱚᱱᱮ ᱚᱱᱠᱟ ᱜᱮ ᱚᱱᱟ ᱵᱮᱨᱮᱞ ᱦᱟᱹᱠᱩ ᱦᱟᱯ ᱛᱮᱠᱮ ᱤᱭᱟᱹ ᱱᱚᱝᱠᱟ ᱡᱚᱢ᱾ ᱯᱳᱭᱞᱳ ᱯᱳᱭᱞᱳ ᱫᱚ ᱤᱧ ᱢᱤᱫ ᱯᱳᱭᱞᱳ ᱪᱟᱞᱟᱣ ᱨᱮ 18 ᱫᱤᱱᱤᱧ ᱛᱟᱦᱮᱸ ᱞᱮᱱᱟ᱾ ᱟᱪᱪᱷᱟ᱾ ᱟᱫᱚ 4-5 ᱫᱤᱱ ᱫᱚ ᱟᱹᱰᱤ ᱢᱩᱥᱠᱤᱞ ᱜᱤᱧ ᱵᱩᱡᱷᱟᱹᱣᱮᱫ ᱛᱟᱦᱮᱸᱫ᱾ ᱛᱟᱭᱚᱢ ᱛᱮ ᱢᱤᱫ ᱦᱟᱯᱛᱟ ᱛᱟᱭᱚᱢ ᱛᱮ ᱩᱯᱟᱹᱭ ᱛᱚ ᱵᱟᱹᱱᱩᱜᱼᱟ, ᱚᱠᱟ ᱨᱮᱦᱚᱸᱢ ᱧᱟᱯᱟᱢ᱾ ᱟᱫᱚ ᱚᱱᱟᱛᱮ ᱦᱮᱣᱟᱭᱮᱱᱟ᱾ ᱟᱨ ᱵᱚᱸᱜᱟ ᱵᱩᱨᱩ ᱞᱟᱠᱪᱟᱨ, ᱩᱱᱠᱩ ᱠᱚᱣᱟᱜ ᱵᱷᱤᱛᱨᱤ ᱨᱮ ᱡᱟᱦᱟᱸ ᱠᱚ ᱠᱟᱞᱪᱟᱨ, ᱚᱱᱟ ᱠᱚ ᱡᱟᱭᱜᱟ ᱦᱚᱸᱧ ᱪᱟᱞᱟᱣ ᱠᱟᱱᱟ᱾ ᱡᱮᱢᱚᱱ ᱩᱱᱠᱩ ᱠᱚ ᱡᱟᱦᱟᱸᱭ, ᱡᱟᱯᱟᱱ ᱫᱚ ᱦᱩᱭᱩᱜ ᱠᱟᱱᱟ ᱵᱩᱫᱽᱫᱷᱤᱥᱴ ᱫᱤᱥᱚᱢ ᱠᱟᱱᱟ ᱛᱚ, ᱢᱟᱱᱮ ᱫᱷᱚᱨᱚᱢᱟᱱ᱾ ᱢᱮᱱᱠᱷᱟᱱ ᱩᱱᱠᱩ ᱠᱚᱨᱮᱱ ᱢᱟᱨᱮ ᱢᱟᱨᱮ ᱤᱭᱟᱹ ᱠᱚ ᱢᱮᱱᱟᱜ ᱠᱟᱜ ᱥᱤᱱᱴᱳ ᱫᱷᱚᱨᱚᱢ, ᱦᱮᱸ, ᱡᱟᱦᱟᱸᱭ ᱠᱚ ᱮᱠᱫᱚᱢ ᱟᱹᱜᱤᱞ ᱨᱮᱭᱟᱜ ᱫᱷᱚᱨᱚᱢ ᱛᱟᱠᱚ ᱥᱤᱱᱴᱳ, ᱥᱮ ᱚᱱᱟ ᱦᱚᱸ ᱥᱟᱹᱨᱤ ᱥᱤᱱᱴᱳ᱾ ᱟᱨ ᱩᱱᱠᱩ ᱨᱮᱱ ᱵᱚᱸᱜᱟ ᱦᱚᱸ ᱫᱷᱤᱨᱤ, ᱩᱱᱠᱩᱣᱟᱜ ᱡᱟᱦᱮᱨ ᱞᱮᱠᱟ᱾ ᱚᱱᱟ ᱠᱚ ᱯᱷᱳᱴᱳ ᱠᱚᱧ ᱮᱢ ᱠᱟᱫᱟ, ᱫᱷᱤᱨᱤ ᱨᱮᱠᱚ ᱵᱚᱸᱜᱟᱭᱮᱫᱟ᱾ ᱟᱫᱚ ᱱᱤᱭᱟᱹ ᱜᱮ ᱵᱚᱫᱚᱞ ᱛᱮᱫ ᱫᱚ, ᱚᱱᱟ ᱫᱷᱤᱨᱤ ᱨᱮ ᱠᱷᱚᱫᱟᱭ ᱠᱟᱫᱟ ᱠᱚ ᱵᱩᱫᱽᱫᱷᱚᱣᱟᱜ ᱢᱩᱨᱛᱤ᱾ ᱟᱪᱪᱷᱟ᱾ ᱵᱩᱫᱽᱫᱷᱚᱣᱟᱜ ᱢᱩᱨᱛᱤ᱾ ᱢᱮᱱᱠᱷᱟᱱ ᱩᱱᱠᱩ ᱠᱚᱣᱟᱜ ᱵᱚᱸᱜᱟ ᱵᱩᱨᱩ, ᱫᱷᱤᱨᱤ, ᱡᱟᱦᱮᱨ, ᱱᱚᱣᱟ ᱠᱚ ᱮᱠᱫᱚᱢ ᱟᱵᱚ ᱦᱚᱲ ᱞᱮᱠᱟ ᱫᱟᱨᱮ ᱨᱮᱦᱚᱸ ᱠᱚ ᱵᱚᱸᱜᱟᱭᱮᱫᱟ᱾ ᱢᱟᱱᱮ ᱟᱵᱚ ᱪᱮᱫ ᱞᱮᱠᱟ ᱥᱟᱨᱡᱚᱢ ᱫᱟᱨᱮ ᱨᱮ, ᱦᱮᱸ, ᱩᱱᱠᱩ ᱠᱚᱣᱟᱜ ᱵᱷᱤᱛᱨᱤ ᱨᱮ ᱥᱩᱜᱤ ᱫᱟᱨᱮ ᱢᱮᱱᱟᱜᱼᱟ, ᱚᱱᱟ ᱢᱮᱱᱟᱜᱼᱟ᱾ ᱟᱠᱚᱨᱮᱱ ᱥᱩᱯᱨᱤᱢ ᱜᱚᱰ ᱥᱮ ᱜᱚᱰᱮᱥᱮᱥ ᱠᱚᱫᱚ ᱩᱱᱠᱩ ᱦᱚᱸ ᱵᱩᱨᱩ ᱠᱟᱱ ᱜᱮᱭᱟ᱾ ᱚᱱᱟ ᱚᱸᱰᱮ ᱫᱚ ᱥᱟᱱᱛᱟᱲ ᱠᱚᱫᱚ ᱢᱮᱱᱟᱜ ᱠᱚᱣᱟ ᱥᱮ ᱵᱟᱝ? ᱵᱟᱝ, ᱥᱟᱱᱛᱟᱲ ᱫᱚ ᱵᱟᱹᱱᱩᱜᱼᱟ᱾ ᱛᱚᱵᱮ ᱡᱟᱦᱟᱸ ᱠᱚ ᱯᱟᱹᱨᱥᱤ ᱨᱮᱱᱟᱜ ᱪᱚᱨᱪᱟ ᱪᱟᱞᱟᱣ ᱠᱟᱛᱮ, ᱢᱮᱱ ᱢᱮ ᱦᱟᱱᱛᱮ ᱞᱟᱣᱩᱥ ᱞᱟᱹᱭ ᱢᱮ, ᱢᱟᱱᱮ ᱠᱟᱢᱵᱳᱰᱤᱭᱟ ᱢᱮᱱ ᱢᱮ, ᱚᱥᱴᱨᱮᱞᱤᱭᱟ ᱨᱮ ᱞᱟᱹᱭ ᱢᱮ, ᱵᱤᱵᱷᱤᱱᱱᱚ ᱟᱵᱚ ᱟᱹᱫᱤᱵᱟᱹᱥᱤ ᱜᱟᱛᱟᱠ ᱨᱮ ᱡᱮ ᱥᱟᱣᱩᱛᱷ ᱤᱥᱴ ᱡᱟᱦᱟᱸ ᱛᱤᱱᱟᱹᱜ ᱱᱚᱣᱟ ᱠᱚ ᱫᱤᱥᱚᱢ ᱢᱮᱱᱟᱜᱼᱟ, ᱤᱵᱷᱮᱱ ᱪᱤᱱ ᱠᱚᱨᱮᱱᱟᱜ ᱤᱭᱟᱹ ᱠᱚᱨᱮᱱᱟᱜ ᱛᱤᱵᱵᱚᱛᱤ ᱮᱞᱟᱠᱟ ᱨᱮᱱ ᱡᱟᱦᱟᱸᱭ ᱠᱚ ᱡᱟᱯᱟᱱ ᱨᱮ ᱩᱨᱤ ᱟᱹᱫᱤᱵᱟᱹᱥᱤ ᱢᱮᱱᱟᱜ ᱠᱚᱣᱟ, ᱩᱱᱠᱩ ᱠᱚᱣᱟᱜ ᱨᱚᱲ ᱵᱷᱤᱛᱨᱤ ᱨᱮ ᱥᱟᱱᱛᱟᱲᱤ ᱨᱚᱲ ᱨᱮᱱᱟᱜ ᱟᱹᱰᱤ ᱜᱟᱱ ᱢᱤᱞ ᱢᱮᱱᱟᱜᱼᱟ᱾ ᱟᱪᱪᱷᱟ, ᱟᱪᱪᱷᱟ, ᱟᱪᱪᱷᱟ᱾ ᱟᱹᱰᱤ ᱜᱟᱱ ᱢᱮᱱᱟᱜᱼᱟ᱾ ᱟᱫᱚ ᱚᱱᱟ ᱠᱚ ᱪᱚᱨᱪᱟ ᱜᱮᱞᱮ ᱪᱟᱞᱟᱣ ᱠᱟᱱᱟ᱾ ᱟᱪᱪᱷᱟ᱾ ᱟᱫᱚ ᱡᱩᱫᱤᱢ ᱞᱟᱹᱭᱟ ᱧᱩ, ᱢᱮ, ᱢᱮ, ᱱᱚᱝᱠᱟ ᱞᱟᱹᱭᱫᱟᱭ, ᱠᱩᱞ, ᱦᱮᱸ, ᱱᱚᱝᱠᱟᱱ ᱟᱭᱢᱟ ᱠᱟᱛᱷᱟ, ᱢᱟᱱᱮ ᱦᱚᱸ ᱟᱨ ᱤᱭᱟᱹ ᱦᱚᱸ ᱢᱤᱫ ᱜᱮ᱾ ᱢᱟᱱᱮ ᱥᱤᱢᱤᱞᱟᱨ, ᱢᱟᱱᱮ ᱮᱠᱫᱚᱢ ᱥᱤᱢᱤᱞᱟᱨ ᱱᱚᱝᱠᱟ ᱢᱮᱱᱟᱜᱼᱟ᱾ ᱟᱫᱚ ᱦᱚᱸᱜᱼᱚ ᱱᱚᱝᱠᱟᱱ ᱟᱭᱢᱟ, ᱟᱫᱚ ᱩᱱ ᱥᱚᱢᱚᱭ ᱨᱮ ᱵᱩᱡᱷᱟᱹᱜᱼᱟ ᱡᱮ ᱦᱚᱸᱜᱼᱚᱭ ᱱᱚᱣᱟ ᱯᱟᱹᱨᱥᱤ ᱡᱟᱦᱟᱸ ᱚᱥᱴᱨᱳ ᱮᱥᱤᱭᱟᱴᱤᱠ ᱤᱭᱟᱹ ᱵᱚᱱ ᱞᱟᱹᱭᱟ, ᱱᱚᱣᱟ ᱠᱚ ᱯᱟᱹᱨᱥᱤ ᱨᱮᱭᱟᱜ ᱢᱤᱞ, ᱢᱮᱱᱢᱮ ᱵᱤᱴ ᱨᱮᱭᱟᱜ, ᱢᱚᱱ ᱠᱷᱟᱢᱮᱨ ᱨᱮᱭᱟᱜ, ᱞᱟᱣᱩᱥ ᱨᱮᱭᱟᱜ, ᱱᱚᱣᱟ ᱠᱚ ᱢᱟᱱᱮ ᱨᱚᱲ, ᱦᱮᱸ, ᱛᱚ ᱯᱨᱟᱭ ᱢᱤᱫ ᱤᱭᱟᱹ ᱜᱮ᱾ ᱟᱫᱚ ᱱᱚᱣᱟ ᱞᱮᱠᱟᱛᱮ ᱡᱩᱫᱤᱢ ᱞᱟᱹᱭᱟ ᱡᱮ ᱟᱵᱚ ᱩᱱᱠᱩ ᱡᱮᱢᱚᱱ ᱟᱵᱚ ᱪᱮᱫ ᱞᱮᱠᱟ ᱯᱟᱹᱦᱤᱞ ᱦᱚᱸ ᱮᱲᱮ ᱠᱟᱛᱷᱟ ᱫᱚ ᱵᱟᱵᱚᱱ, ᱮᱲᱮ ᱫᱚ ᱫᱚᱢᱮ ᱵᱚᱱ ᱵᱚᱛᱚᱨᱟᱜ ᱠᱟᱱ ᱛᱟᱦᱮᱸᱫ᱾ ᱦᱮᱸ, ᱦᱮᱸ᱾ ᱮᱲᱮ ᱫᱚ ᱵᱟᱝ ᱠᱚ ᱱᱤᱛᱚᱜ ᱦᱚᱸ ᱢᱟᱱᱮ ᱟᱵᱚ ᱥᱟᱱᱛᱟᱲ ᱠᱚ ᱡᱟᱦᱟᱸ ᱢᱮᱱᱟᱜ ᱵᱚᱱᱟ, ᱠᱷᱟᱥ ᱠᱟᱛᱮ ᱟᱵᱚ ᱥᱟᱱᱛᱟᱲ, ᱢᱟᱱᱮ ᱮᱲᱮ ᱫᱚ ᱠᱷᱩᱵ ᱠᱚᱢ ᱠᱷᱩᱵ ᱵᱚᱱ ᱨᱚᱲᱟ, ᱟᱨ ᱨᱚᱲ ᱨᱮᱦᱚᱸ ᱟᱨ ᱰᱷᱮᱨ ᱫᱤᱱ ᱵᱟᱝᱵᱚᱱ ᱩᱠᱩ ᱫᱚᱦᱚ ᱫᱟᱲᱮᱭᱟᱜᱼᱟ᱾ ᱵᱟᱵᱚᱱ ᱩᱠᱩ ᱫᱚᱦᱚ ᱫᱟᱲᱮᱭᱟᱜᱼᱟ᱾ ᱦᱮᱸ᱾ ᱟᱨ ᱱᱚᱣᱟ ᱨᱟᱡᱽᱟᱹᱨᱤ ᱦᱮᱡ ᱠᱟᱛᱮ ᱟᱨᱚ ᱢᱩᱥᱠᱤᱞ᱾ ᱚᱸᱰᱮ ᱵᱚᱱ ᱵᱚᱞᱚᱭᱮᱱ ᱛᱮ, ᱦᱮᱸ, ᱦᱮᱸ᱾ ᱟᱫᱚ ᱟᱨ ᱥᱩᱨ ᱥᱩᱨ ᱮᱴᱟᱜ ᱱᱩᱠᱩ ᱪᱟᱞᱟᱠ, ᱱᱩᱠᱩ ᱪᱟᱞᱟᱠ ᱡᱟᱦᱟᱸᱭ ᱠᱚᱠᱚ ᱵᱷᱚᱱᱰᱚ ᱜᱮᱭᱟ ᱠᱚ, ᱤᱭᱟᱹ ᱠᱚ, ᱱᱩᱠᱩ ᱠᱚ ᱥᱚᱸᱜᱮ ᱥᱩᱨ ᱥᱩᱨ ᱛᱟᱦᱮᱸ ᱛᱟᱦᱮᱸ ᱛᱮ ᱟᱵᱚ ᱦᱚᱸᱵᱚᱱ ᱚᱱᱠᱟᱜ ᱠᱟᱱᱟ᱾ ᱚᱱᱠᱟᱜ ᱠᱟᱱᱟ ᱵᱟᱹᱭ ᱵᱟᱹᱭ ᱛᱮ᱾ ᱟᱨ ᱢᱤᱫᱴᱮᱱ ᱤᱱᱴᱟᱨ ᱫᱤᱥᱚᱢ ᱨᱮ ᱚᱱᱟ ᱵᱷᱮᱡᱟᱞ ᱵᱟᱹᱱᱩᱜᱼᱟ᱾ ᱚᱱᱟ ᱦᱚᱛᱮᱡ ᱛᱮᱜᱮ ᱚᱱᱟ ᱫᱤᱥᱚᱢ ᱚᱸᱰᱮ ᱡᱮᱦᱮᱛᱩ ᱠᱚᱨᱟᱯᱥᱮᱱ ᱡᱤᱨᱳ, ᱚᱱᱟ ᱦᱚᱛᱮᱡ ᱛᱮ ᱚᱱᱟ ᱫᱤᱥᱚᱢ ᱨᱮᱱᱟᱜ ᱰᱮᱵᱷᱞᱚᱯ ᱫᱚ ᱟᱹᱰᱤ ᱟᱹᱰᱤ ᱪᱮᱛᱟᱱ ᱨᱟᱠᱟᱵ ᱟᱠᱟᱱᱟ᱾ ᱡᱟᱦᱟᱸ ᱫᱤᱥᱚᱢ 1945 ᱥᱟᱞ ᱨᱮ ᱰᱮᱥᱴᱨᱚᱭ ᱠᱮᱫᱟ ᱠᱚ, ᱦᱮᱸ, ᱚᱱᱟ ᱦᱤᱨᱳᱥᱤᱢᱟ, ᱤᱧ ᱛᱚ ᱡᱟᱦᱟᱸ ᱦᱚᱦᱚᱭ ᱫᱟ ᱦᱤᱨᱳᱥᱤᱢᱟᱧ ᱚᱞ ᱟᱠᱟᱫᱟ, ᱚᱱᱟ ᱫᱚ ᱦᱤᱨᱳᱥᱤᱢᱟ ᱡᱟᱭᱜᱟ ᱨᱮᱱᱟᱜ ᱧᱮᱞ ᱠᱟᱛᱮᱧ ᱚᱞ ᱟᱠᱟᱫᱟ᱾ ᱟᱪᱪᱷᱟ, ᱟᱪᱪᱷᱟ, ᱟᱪᱪᱷᱟ᱾ ᱟᱫᱚ ᱩᱱᱠᱩ ᱚᱱᱟ ᱡᱟᱭᱜᱟ ᱠᱷᱚᱱ ᱛᱮᱦᱮᱧ ᱢᱟᱱᱮ ᱵᱤᱥᱥᱚ ᱨᱮ 1 ᱱᱚᱢᱵᱚᱨ ᱤᱞᱮᱠᱴᱨᱚᱱᱤᱠ ᱨᱮᱠᱚ ᱦᱮᱡ ᱮᱱᱟ, ᱱᱚᱣᱟ ᱫᱚ ᱠᱚᱢ ᱤᱭᱟᱹ ᱫᱚ ᱵᱟᱝ ᱠᱟᱱᱟ᱾ ᱩᱱᱠᱩᱣᱟᱜ ᱮᱱᱮᱢ ᱟᱹᱰᱤ ᱦᱚᱛᱮᱡ ᱛᱮ, ᱱᱚᱜᱼᱚ ᱱᱟ ᱯᱟᱹᱛᱭᱟᱹᱣ, ᱦᱳᱭ, ᱢᱟᱱᱮ ᱠᱚᱨᱟᱯᱥᱚᱱ ᱵᱟᱹᱱᱩᱜ ᱦᱚᱛᱮᱡ ᱛᱮ, ᱥᱚᱛ ᱦᱚᱛᱮᱡ ᱛᱮᱜᱮ ᱱᱚᱣᱟ ᱥᱚᱛ ᱠᱟᱹᱢᱤ, ᱥᱚᱛ ᱯᱟᱹᱛᱭᱟᱹᱣ᱾ ᱦᱳᱭ, ᱦᱳᱭ, ᱱᱚᱣᱟ ᱦᱚᱛᱮᱡ ᱛᱮ ᱱᱩᱠᱩ ᱠᱚ ᱤᱭᱟᱹ᱾ ᱟᱫᱚ ᱡᱩᱫᱤ ᱱᱚᱣᱟ ᱠᱚ, ᱚᱱᱟᱜᱮ ᱤᱧ ᱫᱚᱧ ᱤᱭᱩᱱᱤᱵᱷᱟᱨᱥᱤᱴᱤ ᱠᱚᱧ ᱱᱮᱦᱚᱨᱟ ᱡᱮ ᱚᱱᱟ ᱫᱤᱥᱚᱢ ᱨᱮᱱᱟᱜ ᱨᱚᱲ ᱞᱟᱠᱪᱟᱨ, ᱟᱵᱚ ᱫᱤᱥᱚᱢ ᱨᱮᱭᱟᱜ ᱨᱚᱲ ᱞᱟᱠᱪᱟᱨ, ᱟᱥᱚᱠᱟᱭᱛᱮ ᱟᱵᱚ ᱥᱟᱱᱛᱟᱲᱤ, ᱥᱟᱱᱛᱟᱲ ᱠᱚ ᱨᱮᱱᱟᱜ ᱥᱚᱸᱜᱮ ᱡᱩᱫᱤ ᱟᱵᱚᱣᱟᱜ ᱛᱩᱞᱟᱹ ᱡᱚᱠᱷᱟ ᱞᱮᱠᱟ ᱠᱟᱛᱮ ᱠᱚ ᱠᱟᱹᱢᱤ ᱠᱮᱭᱟ, ᱛᱟᱦᱚᱞᱮ ᱠᱷᱟᱱ ᱟᱵᱚ ᱡᱟᱹᱛ ᱨᱮᱭᱟᱜ ᱜᱚᱨᱚᱵᱽ ᱛᱮ ᱡᱟᱦᱟᱸ ᱠᱚ ᱵᱷᱟᱜᱮ ᱡᱤᱱᱤᱥ ᱵᱟᱹᱲᱤᱡᱚᱜ ᱠᱟᱱᱟ, ᱪᱟᱵᱟᱜ ᱠᱟᱱᱟ, ᱚᱱᱟ ᱠᱚ ᱟᱨᱚ ᱨᱤᱵᱷᱟᱭᱤᱵᱷ ᱦᱩᱭ ᱠᱚᱜᱼᱟ᱾ ᱦᱮᱸ? ᱵᱷᱟᱨᱚᱛ ᱫᱤᱥᱚᱢ ᱜᱮ ᱱᱚᱜᱼᱚᱭ ᱡᱮᱢᱚᱱ ᱯᱷᱟᱨᱪᱟ ᱯᱷᱟᱨᱪᱤ, ᱦᱳᱭ, ᱞᱟᱹᱭᱟ, ᱡᱚᱛᱚ ᱦᱚᱲ ᱠᱚ ᱵᱟᱲᱟᱭᱟ, ᱧᱮᱞ ᱠᱚ ᱧᱮᱞ ᱠᱟᱫᱟ ᱡᱮ ᱱᱩᱱᱟᱹᱜ ᱵᱟᱦᱟ ᱞᱮᱠᱟᱱ ᱫᱤᱥᱚᱢ, ᱱᱩᱱᱟᱹᱜ ᱯᱷᱟᱨᱪᱟ ᱫᱤᱥᱚᱢ, ᱚᱛᱷᱚᱪᱚ ᱟᱵᱚ ᱦᱚᱸᱵᱚᱱ ᱯᱷᱟᱨᱪᱟ ᱯᱷᱟᱨᱪᱤ ᱜᱮᱭᱟ᱾ ᱢᱮᱱᱠᱷᱟᱱ ᱟᱵᱚ ᱫᱚ ᱵᱟᱝ ᱠᱚ ᱧᱩᱢ ᱵᱟᱲᱟ ᱵᱚᱱᱟ᱾ ᱟᱵᱚᱨᱮᱱ ᱜᱚᱜᱚ ᱦᱚᱲ ᱠᱚ ᱛᱤᱨᱮ ᱥᱮᱛᱟᱜ ᱨᱮᱠᱚ ᱵᱮᱨᱮᱫᱼᱟ, ᱩᱱ ᱥᱚᱢᱚᱭ ᱠᱷᱟᱱ ᱠᱚ ᱡᱚᱜᱟ, ᱚᱲᱟᱜ ᱫᱩᱣᱟᱹᱨ ᱠᱚ ᱯᱷᱟᱨᱪᱟ ᱯᱷᱟᱨᱪᱤ᱾ ᱢᱮᱱᱠᱷᱟᱱ ᱟᱵᱚ ᱱᱚᱜᱼᱚᱭ ᱡᱮ ᱩᱱᱟᱹᱜ ᱯᱷᱟᱨᱪᱟ ᱯᱷᱟᱨᱪᱤ, ᱟᱵᱚ ᱚᱲᱟᱜ ᱟᱹᱛᱩ ᱫᱤᱥᱚᱢ ᱯᱷᱟᱨᱪᱟ ᱯᱷᱟᱨᱪᱤ ᱵᱚᱱ ᱫᱚᱦᱚᱭᱟ, ᱱᱚᱣᱟ ᱱᱤᱭᱮ ᱫᱚ ᱟᱵᱚᱣᱟᱜ ᱜᱚᱨᱚᱵᱽ ᱦᱚᱸ ᱵᱟᱹᱱᱩᱜᱼᱟ ᱟᱨ ᱚᱠᱚᱭ ᱦᱚᱸ ᱟᱵᱚ ᱵᱟᱝ ᱠᱚ ᱦᱟᱭᱞᱟᱭᱤᱴ ᱵᱚᱱᱟ᱾ ᱤᱧ ᱪᱟᱞᱟᱣ ᱛᱟᱭᱚᱢ ᱟᱵᱚᱨᱮᱱ ᱯᱨᱟᱭ 3 ᱪᱟᱸᱫᱚ ᱛᱟᱭᱚᱢ ᱟᱵᱚᱨᱮᱱ ᱫᱤᱥᱚᱢ ᱨᱮᱱ ᱯᱨᱚᱫᱷᱟᱱ ᱢᱚᱱᱛᱨᱤ ᱡᱟᱯᱟᱱ ᱯᱳᱭᱞᱳᱭ ᱪᱟᱞᱟᱣ ᱮᱱᱟ᱾ ᱟᱫᱚ ᱚᱸᱰᱮ ᱪᱟᱞᱟᱣ ᱠᱟᱛᱮ ᱡᱚᱠᱷᱚᱱ ᱩᱱᱤ ᱧᱮᱞ ᱠᱮᱫᱟ ᱱᱩᱱᱟᱹᱜ ᱯᱚᱨᱤᱥᱠᱟᱨ ᱯᱚᱨᱤᱪᱪᱷᱚᱱᱱᱚ ᱵᱷᱟᱨᱚᱛ, ᱦᱮᱸ, ᱚᱱᱟ ᱛᱟᱭᱚᱢ ᱨᱩᱣᱟᱹᱲ ᱦᱮᱡ ᱠᱟᱛᱮ ᱱᱚᱰᱮ ᱠᱷᱚᱱ ᱥᱚᱪᱪᱷᱚ ᱵᱷᱟᱨᱚᱛ ᱨᱮᱱᱟᱜ ᱚᱵᱷᱤᱡᱟᱱ ᱮ ᱮᱦᱚᱵ ᱠᱮᱫᱟ᱾ ᱟᱪᱪᱷᱟ, ᱚᱸᱰᱮ ᱠᱷᱚᱱ ᱚᱱᱟ ᱧᱮᱞ ᱠᱟᱛᱮ ᱜᱮ ᱱᱚᱰᱮ ᱫᱚ ᱟᱫᱚ ᱩᱱᱨᱮ ᱤᱧᱟᱹᱜ ᱢᱚᱱᱮ ᱦᱩᱭᱱᱟ ᱡᱮ ᱛᱤᱱᱟᱹᱜ ᱫᱩᱨᱵᱷᱟᱜᱟ ᱟᱵᱚ ᱫᱤᱥᱚᱢ, ᱡᱮ ᱟᱵᱚ ᱫᱤᱥᱚᱢ ᱨᱮᱱ ᱢᱤᱫ ᱜᱟᱛᱟᱠ ᱦᱚᱲ ᱠᱚ ᱯᱷᱟᱨᱪᱟ ᱯᱷᱟᱨᱪᱤ ᱠᱚ ᱛᱟᱦᱮᱱᱟ, ᱩᱱᱠᱩ ᱧᱮᱞ ᱠᱟᱛᱮ ᱫᱚ ᱵᱟᱝᱵᱚᱱ ᱥᱮᱬᱟᱭᱟ᱾ ᱩᱱᱠᱩ ᱟᱹᱫᱤᱵᱟᱹᱥᱤ ᱛᱟᱭᱚᱢ ᱠᱟᱱᱟ ᱠᱚ, ᱱᱩᱠᱩ ᱫᱚᱠᱚ ᱱᱚᱝᱠᱟᱱᱟ ᱦᱟᱱᱠᱟᱱᱟ᱾ ᱚᱛᱷᱚᱪᱚ ᱟᱵᱚᱨᱮᱱ ᱜᱚᱜᱚ ᱦᱚᱲ ᱠᱚ ᱥᱮᱛᱟᱜ ᱯᱟᱭᱟᱨ ᱠᱷᱟᱱ ᱜᱮ ᱫᱩᱣᱟᱹᱨ, ᱜᱮᱡ ᱜᱩᱨᱤᱡ, ᱜᱮᱡ ᱜᱩᱨᱤᱡ ᱠᱚ ᱯᱷᱟᱨᱪᱟ ᱯᱷᱟᱨᱪᱤ ᱠᱚ ᱫᱚᱦᱚᱭᱟ, ᱱᱤᱛ ᱦᱚᱸ ᱢᱮᱱᱟᱜᱼᱟ᱾ ᱱᱤᱛ ᱦᱚᱸ, ᱱᱤᱛ ᱦᱚᱸ ᱢᱮᱱᱟᱜᱼᱟ᱾ ᱢᱮᱱᱠᱷᱟᱱ ᱱᱚᱣᱟ ᱧᱮᱞ ᱠᱟᱛᱮ ᱢᱚᱱᱛᱨᱤ ᱞᱮᱠᱟᱱ ᱫᱚ ᱪᱮᱫᱟᱜ ᱟᱵᱚ ᱥᱩᱨ ᱨᱮᱱ ᱡᱟᱦᱟᱸᱭ ᱠᱚ ᱢᱤᱫᱴᱮᱱ ᱵᱤᱫᱽᱣᱟᱱ ᱦᱚᱲ ᱵᱟᱝ ᱠᱚ ᱦᱟᱭᱞᱟᱭᱤᱴ ᱞᱮᱫ ᱵᱚᱱᱟ ᱡᱮ ᱱᱩᱠᱩ ᱟᱹᱫᱤᱵᱟᱹᱥᱤ ᱥᱟᱱᱛᱟᱲ ᱦᱚᱲ ᱫᱚᱠᱚ ᱯᱷᱟᱨᱪᱟ ᱯᱷᱟᱨᱪᱤ ᱜᱮᱭᱟ, ᱥᱮ ᱱᱩᱠᱩ ᱴᱷᱮᱱ ᱦᱚᱸ ᱥᱤᱠᱷᱱᱟᱹᱛ ᱢᱮᱱᱟᱜᱼᱟ᱾ ᱢᱮᱱᱟᱜᱼᱟ᱾ ᱯᱨᱚᱫᱷᱟᱱ ᱢᱚᱱᱛᱨᱤ ᱡᱟᱯᱟᱱ ᱪᱟᱞᱟᱣ ᱠᱟᱛᱮ ᱱᱚᱰᱮ ᱥᱚᱪᱪᱷᱚ ᱵᱷᱟᱨᱚᱛ ᱠᱮᱫᱟᱭ, ᱪᱚᱥᱵᱟ ᱨᱮᱱᱟᱜ ᱱᱚᱝᱠᱟ ᱠᱮᱫᱟᱭ, ᱢᱮᱱᱠᱷᱟᱱ ᱚᱱᱮ ᱚᱵᱷᱤᱡᱟᱱ ᱦᱩᱭᱱᱟ, ᱦᱟᱡᱟᱨ ᱦᱟᱡᱟᱨ ᱠᱳᱴᱤ ᱴᱟᱠᱟ ᱠᱷᱚᱨᱚᱪ ᱠᱟᱛᱮ ᱱᱚᱝᱠᱟᱱ ᱥᱚᱪᱪᱷᱚ ᱵᱷᱟᱨᱚᱛ ᱨᱮᱱᱟᱜ ᱪᱟᱞᱟᱜ ᱠᱟᱱᱟ᱾ ᱛᱤᱱᱟᱹᱜ ᱚᱲᱟᱜ ᱠᱚ ᱥᱩᱫᱷᱨᱟᱹᱣ ᱫᱟᱲᱮ ᱟᱠᱟᱫ ᱠᱚᱣᱟ, ᱢᱟ ᱞᱟᱹᱭ ᱢᱮ? ᱛᱤᱱᱟᱹᱜ ᱵᱚᱱ ᱥᱩᱫᱷᱨᱟᱹᱣ ᱟᱠᱟᱱᱟ? ᱛᱮᱦᱮᱧ ᱵᱤᱵᱷᱤᱱᱱᱚ, ᱢᱟᱱᱮ, ᱥᱤᱴᱤ ᱠᱚ ᱧᱮᱞ ᱞᱮᱠᱷᱟᱱ ᱱᱤᱛᱚᱜ ᱥᱢᱟᱨᱴ ᱥᱤᱴᱤ, ᱦᱤᱱᱟᱹ ᱱᱤᱭᱟᱹ ᱯᱚᱨᱤᱥᱠᱟᱨ ᱯᱚᱨᱤᱪᱪᱷᱚᱱᱱᱚ ᱨᱮᱱᱟᱜ ᱵᱚᱱ ᱪᱮᱥᱴᱟᱭᱮᱫᱟ, ᱢᱮᱱᱠᱷᱟᱱ ᱪᱮᱫ ᱚᱵᱚᱥᱛᱷᱟ? ᱢᱮᱱᱠᱷᱟᱱ ᱟᱵᱚ ᱞᱟᱹᱜᱤᱫ ᱛᱮ ᱛᱤᱱᱟᱹᱜ ᱡᱩᱜᱽ ᱠᱷᱚᱱ ᱟᱵᱚᱨᱮᱱ ᱠᱚ ᱠᱚᱛᱮ ᱠᱚ ᱯᱷᱟᱨᱪᱟ ᱯᱷᱟᱨᱪᱤ ᱠᱚ ᱛᱟᱦᱮᱱᱟ, ᱱᱚᱣᱟ ᱠᱚ ᱦᱟᱭᱞᱟᱭᱤᱴ ᱵᱟᱝ ᱦᱩᱭᱩᱜ ᱠᱟᱱᱟ᱾ ᱟᱫᱚ ᱚᱱᱟ ᱡᱟᱯᱟᱱ ᱨᱮᱱᱟᱜ ᱢᱟᱞᱟᱝ ᱪᱚᱨᱪᱟ ᱠᱮᱜᱼᱟ, ᱟᱫᱚ ᱱᱮᱯᱟᱞ ᱟᱨ ᱵᱟᱝᱞᱟᱫᱮᱥ ᱨᱮᱱᱟᱜ ᱮᱢ ᱢᱮᱱᱮᱫ ᱛᱟᱦᱮᱸᱫ, ᱚᱸᱰᱮᱱ ᱠᱚ ᱟᱵᱚᱨᱮᱱ ᱦᱚᱲ ᱡᱟᱦᱟᱸ ᱢᱮᱱᱟᱜ ᱠᱚᱣᱟ, ᱩᱱᱠᱩ ᱪᱮᱫ ᱞᱮᱠᱟ? ᱢᱟᱱᱮ ᱠᱷᱟᱴᱚ ᱢᱟᱪᱷᱟᱛᱮ ᱠᱟᱹᱴᱤᱡ ᱞᱟᱝ ᱜᱟᱞᱢᱟᱨᱟᱣᱟ᱾ ᱚᱸᱰᱮ ᱢᱟ ᱟᱵᱚ ᱟᱹᱫᱤᱢ ᱠᱚ ᱢᱮᱱᱟᱜ ᱠᱚᱣᱟ, ᱥᱟᱱᱛᱟᱲ ᱵᱚᱭᱦᱟ ᱠᱚᱦᱚᱸ ᱢᱮᱱᱟᱜ ᱟᱠᱟᱫ ᱠᱚᱣᱟ᱾ ᱟᱫᱚ ᱱᱚᱣᱟ ᱫᱚ ᱱᱚᱣᱟ ᱠᱟᱱᱟ, ᱵᱟᱝᱞᱟ ᱫᱤᱥᱚᱢ ᱨᱮᱱ ᱟᱨ ᱱᱮᱯᱟᱞ ᱨᱮᱱ, ᱵᱟᱝᱞᱟᱫᱮᱥ ᱟᱨ ᱱᱮᱯᱟᱞ ᱨᱮᱱ ᱟᱵᱚ ᱡᱟᱦᱟᱸᱭ ᱠᱚ ᱦᱚᱲ ᱠᱚ ᱢᱮᱱᱟᱜ ᱠᱚᱣᱟ, ᱟᱹᱰᱤ ᱜᱟᱱ ᱜᱮ ᱢᱤᱫ ᱜᱮᱛᱟ ᱵᱚᱱᱟ᱾ ᱦᱮᱸ, ᱟᱨ ᱟᱵᱚ ᱞᱮᱠᱟᱜᱮ ᱠᱤᱪᱷᱩ ᱠᱤᱪᱷᱩ ᱛᱚᱯᱷᱟᱛ ᱢᱮᱱᱟᱜᱼᱟ, ᱩᱱ ᱥᱚᱢᱚᱭ ᱨᱮᱜᱮ ᱵᱩᱡᱩᱜᱚᱜᱼᱟ᱾ ᱚᱱᱟ ᱞᱟᱹᱜᱤᱫ ᱛᱮ ᱤᱧᱟᱹᱜ ᱢᱤᱫᱴᱮᱱ ᱚᱞ ᱢᱮᱱᱟᱜᱼᱟ, ᱥᱟᱱᱛᱟᱲᱤ ᱨᱚᱲ, ᱞᱟᱠᱪᱟᱨ ᱟᱨ ᱥᱟᱹᱜᱟᱹᱭ ᱨᱮ ᱵᱟᱹᱲᱤᱡ ᱚᱨᱥᱚᱝ᱾ ᱟᱫᱚ ᱯᱟᱹᱦᱤᱞ ᱨᱮᱱ ᱡᱟᱦᱟᱸᱭ ᱜᱤᱭᱟᱨᱥᱚᱱ ᱛᱟᱦᱮᱸ ᱠᱟᱱᱟᱭ, ᱩᱱᱤ ᱦᱚᱸᱭ ᱞᱟᱹᱭ ᱞᱮᱫᱟᱭ ᱡᱮ, ᱢᱟᱱᱮ, ᱱᱚᱨᱛᱷ ᱠᱷᱚᱱ ᱫᱚ ᱥᱟᱣᱩᱛᱷ ᱨᱮᱭᱟᱜ ᱨᱚᱲ ᱠᱚ, ᱞᱟᱠᱪᱟᱨ ᱠᱚᱫᱚ ᱠᱟᱹᱴᱤᱡ ᱵᱷᱮᱡᱟᱞ ᱜᱮᱭᱟ᱾ ᱱᱚᱣᱟ ᱫᱚ ᱟᱹᱰᱤ ᱥᱟᱹᱨᱤ ᱠᱟᱛᱷᱟ᱾ ᱤᱧ ᱚᱱᱟ ᱚᱞ ᱛᱟᱞᱟ ᱛᱮᱦᱚᱸᱧ ᱞᱟᱹᱭ ᱞᱟᱹᱜᱤᱫᱚᱜ ᱠᱟᱱᱟ᱾ ᱡᱮᱞᱮᱠᱟ, ᱱᱚᱜᱼᱚᱭ ᱟᱹᱞᱤᱧ, ᱟᱵᱮᱱ, ᱱᱚᱝᱠᱟ ᱡᱟᱦᱟᱸ ᱠᱚ ᱵᱚᱱ ᱨᱚᱲᱟ, ᱡᱮ ᱚᱱᱟ ᱵᱤᱥᱮᱥ ᱠᱚᱨᱮ ᱟᱵᱚ ᱟᱹᱞᱤᱧ ᱟᱵᱮᱱ ᱨᱚᱲ ᱢᱟ ᱢᱮᱱᱟᱜ ᱜᱮ, ᱟᱵᱚᱣᱟᱜ ᱥᱟᱹᱜᱟᱹᱭ ᱞᱮᱠᱟᱛᱮ ᱢᱮᱱᱟᱜᱼᱟ᱾ ᱡᱚᱠᱷᱚᱱ ᱵᱤᱦᱟᱹ ᱵᱟᱯᱞᱟ ᱦᱩᱭ ᱞᱮᱱᱠᱷᱟᱱ ᱵᱟᱦᱚᱧᱦᱟᱨ ᱠᱚ, ᱟᱡᱷᱱᱟᱨ ᱠᱚ, ᱦᱚᱧᱦᱟᱨ ᱠᱚ, ᱱᱩᱠᱩ ᱠᱚ ᱟᱹᱵᱤᱱ ᱟᱛᱮ ᱵᱚᱱ ᱨᱚᱲ ᱠᱚᱣᱟ᱾ ᱟᱵᱚᱨᱮᱱ ᱡᱟᱶᱟᱭ ᱜᱚᱢᱠᱮ ᱥᱮ ᱡᱟᱶᱟᱭ ᱜᱚᱢᱠᱮ ᱠᱷᱚᱱ ᱦᱚᱸ ᱦᱩᱰᱤᱧ ᱟᱡᱨᱮᱱ ᱵᱚᱭᱦᱟ ᱠᱚ, ᱩᱱᱠᱩ ᱠᱚᱦᱚᱸ ᱟᱹᱵᱤᱱ ᱵᱚᱱ ᱢᱮᱛᱟ ᱠᱚᱣᱟ᱾ ᱚᱱᱟ ᱫᱚ ᱢᱟᱹᱱ ᱞᱮᱠᱟᱛᱮ ᱫᱚ ᱵᱟᱝ᱾ ᱢᱟᱹᱱ ᱞᱮᱠᱟ ᱛᱮᱫᱚ ᱵᱟᱝ᱾ ᱪᱮᱫᱟᱜ ᱥᱮ ᱩᱱᱤ ᱢᱟ ᱦᱩᱰᱤᱧ ᱜᱤᱫᱽᱨᱟᱹ ᱠᱟᱱ, ᱦᱮᱸ, ᱚᱱᱟ ᱫᱚ ᱥᱟᱹᱜᱟᱹᱭ ᱞᱮᱠᱟᱛᱮ᱾ ᱚᱱᱟ ᱫᱚ ᱡᱮᱢᱚᱱ ᱵᱷᱟᱹᱜᱽᱱᱟᱹ ᱢᱮᱱᱟᱭᱟ, ᱩᱱᱤ ᱫᱚ ᱢᱟᱹᱱ ᱞᱮᱠᱟᱛᱮ ᱟᱹᱵᱤᱱ ᱜᱮᱵᱚᱱ ᱢᱮᱛᱟᱭ ᱠᱟᱱᱟ᱾ ᱦᱮᱸ, ᱦᱮᱸ, ᱱᱚᱣᱟ ᱥᱟᱣᱩᱛᱷ ᱥᱮᱫ ᱫᱚ ᱱᱚᱝᱠᱟ, ᱢᱟᱱᱮ ᱡᱟᱦᱟᱸ ᱫᱟᱹᱠᱷᱤᱱ ᱟᱲᱮ ᱫᱚ, ᱦᱮᱸ, ᱫᱟᱹᱠᱷᱤᱱ ᱟᱲᱮ ᱢᱮᱱᱫᱚ ᱢᱟᱱᱮ ᱱᱚᱣᱟ ᱯᱳᱨᱥᱮᱱ, ᱢᱟᱱᱮ ᱩᱲᱤᱥᱥᱟ, ᱤᱥᱴ ᱥᱤᱝᱵᱷᱩᱢ ᱥᱮ ᱳᱭᱮᱥᱴ ᱥᱤᱝᱵᱷᱩᱢ ᱱᱚᱛᱮ, ᱠᱤᱝᱵᱟ ᱢᱮᱫᱽᱱᱤᱯᱩᱨ ᱨᱮᱱᱟᱜ ᱢᱤᱫᱴᱮᱱ ᱚᱝᱥᱚ ᱱᱚᱣᱟ, ᱟᱨ ᱱᱚᱨᱛᱷ ᱥᱮ ᱱᱚᱨᱛᱷ ᱨᱮᱱᱟᱜ ᱢᱤᱫᱴᱮᱱ ᱚᱝᱥᱚ, ᱠᱤᱪᱷᱩ ᱠᱤᱪᱷᱩ ᱨᱚᱲ ᱮᱵᱚᱝ ᱞᱟᱠᱪᱟᱨ ᱨᱮᱭᱟᱜ ᱯᱷᱟᱨᱟᱠ ᱢᱮᱱᱟᱜᱼᱟ᱾ ᱱᱚᱣᱟ ᱯᱷᱟᱨᱟᱠ ᱵᱷᱤᱛᱨᱤ ᱚᱠᱟ ᱚᱨᱤᱡᱤᱱᱟᱞᱤᱴᱤ ᱠᱟᱱᱟ? ᱡᱮᱢᱚᱱ ᱞᱟᱠᱪᱟᱨ ᱨᱮᱦᱚᱸ, ᱞᱟᱠᱪᱟᱨ ᱨᱮ ᱡᱩᱫᱤ ᱧᱮᱞ ᱢᱮ, ᱱᱚᱣᱟ ᱫᱷᱟᱨᱮ ᱫᱚᱠᱠᱷᱤᱱ ᱯᱟᱦᱴᱟ ᱨᱮᱱ ᱫᱚ ᱵᱟᱹᱦᱩ ᱥᱮ ᱡᱟᱶᱟᱭ ᱨᱮᱱ ᱟᱡ ᱫᱟᱫᱟ, ᱱᱚᱛᱮ ᱫᱚ ᱦᱚᱧᱦᱟᱨ ᱠᱚ ᱢᱮᱛᱟ ᱠᱚᱣᱟ᱾ ᱦᱮᱸ, ᱦᱚᱧᱦᱟᱨ ᱠᱚ ᱞᱟᱹᱭᱟ᱾ ᱢᱮᱱᱠᱷᱟᱱ ᱵᱟᱹᱦᱩ ᱨᱮᱱ ᱟᱡ ᱫᱟᱫᱟ ᱥᱮ ᱡᱟᱶᱟᱭ ᱨᱮᱱ ᱟᱡ ᱫᱟᱫᱟ ᱥᱚᱸᱜᱮ ᱱᱩᱠᱩ ᱠᱚ ᱪᱮᱫ ᱥᱟᱹᱜᱟᱹᱭ? ᱚᱸᱰᱮ ᱛᱚ ᱵᱟᱦᱚᱧᱦᱟᱨ ᱠᱚ ᱞᱟᱹᱭᱟ᱾ ᱵᱟᱦᱚᱧᱦᱟᱨ᱾ ᱵᱟᱦᱚᱧᱦᱟᱨ ᱠᱚ ᱞᱟᱹᱭᱟ᱾ ᱟᱨ ᱱᱚᱛᱮ ᱫᱚ ᱱᱩᱠᱩ ᱠᱚ ᱦᱚᱧᱦᱟᱨ ᱠᱚ ᱢᱮᱛᱟ ᱠᱚᱣᱟ᱾ ᱟᱨ ᱡᱩᱫᱤ ᱢᱮᱱᱟ, ᱛᱟᱦᱞᱮ ᱡᱟᱦᱟᱸᱭ ᱢᱟᱱᱮ ᱵᱟᱵᱟ ᱦᱚᱲ ᱦᱚᱧᱦᱟᱨ, ᱩᱱᱤ ᱫᱚ ᱦᱚᱧᱦᱟᱨ ᱵᱟᱵᱟ ᱠᱟᱱᱟᱭ᱾ ᱱᱚᱜᱼᱚᱭ ᱡᱮ ᱛᱚᱯᱷᱟᱛ, ᱱᱚᱝᱠᱟ ᱞᱟᱠᱪᱟᱨ ᱟᱭᱢᱟ ᱱᱚᱝᱠᱟ ᱢᱮᱱᱟᱜᱼᱟ᱾ ᱨᱚᱲ ᱨᱮᱦᱚᱸ ᱟᱹᱵᱤᱱ ᱟᱹᱞᱤᱧ, ᱧᱮᱞ ᱢᱮ, ᱟᱹᱵᱤᱱ ᱟᱹᱞᱤᱧ ᱱᱤᱭᱟᱹ ᱯᱨᱚᱪᱩᱨ ᱤᱧᱟᱹᱜ ᱚᱞ ᱢᱮᱱᱟᱜᱼᱟ, ᱮᱴᱟᱜ ᱦᱚᱲ ᱦᱚᱸ ᱱᱤᱛᱚᱝ ᱫᱚ ᱟᱹᱰᱤ ᱜᱟᱱ ᱠᱚ ᱥᱩᱫᱷᱨᱟᱹᱣ ᱮᱫᱟ ᱡᱮ ᱡᱩᱫᱤ, ᱦᱮᱸ, ᱟᱢ ᱡᱩᱫᱤᱢ ᱟᱹᱵᱤᱱ ᱦᱩᱭᱩᱜᱼᱟ, ᱟᱯᱱᱤ ᱞᱮᱠᱟᱛᱮ, ᱛᱚ ᱟᱵᱚᱣᱟᱜ ᱫᱚ ᱯᱮᱭᱟ ᱵᱚᱪᱚᱱ ᱠᱟᱱᱟ, ᱥᱮ ᱪᱮᱫ? ᱟᱢ, ᱟᱵᱮᱱ ᱵᱟᱨ ᱦᱚᱲ, ᱟᱯᱮ, ᱥᱮ ᱪᱮᱫ? ᱛᱚ ᱟᱢ ᱡᱩᱫᱤᱢ ᱟᱹᱵᱤᱱ ᱞᱮᱠᱟᱛᱮᱢ ᱟᱯᱱᱤᱭᱟᱭᱟ, ᱛᱚ ᱵᱟᱨ ᱦᱚᱲ ᱫᱚ ᱪᱮᱫ ᱞᱮᱠᱟᱢ ᱥᱚᱱᱢᱟᱱᱮᱭᱟ? ᱩᱱᱫᱚ ᱟᱯᱮᱢ ᱞᱟᱹᱭᱫᱟ, ᱩᱱᱫᱚ ᱵᱟᱝ ᱵᱟᱹᱲᱤᱡᱚᱜ ᱠᱟᱱᱟ? ᱩᱱᱫᱚ ᱟᱨ ᱟᱹᱞᱤᱧ ᱨᱮᱱᱟᱜ ᱢᱚᱛᱞᱚᱵ ᱫᱚ ᱪᱮᱫ? ᱡᱟᱦᱟᱸᱭ ᱵᱟᱝᱞᱟ ᱛᱮᱦᱚᱸ ᱠᱚ ᱨᱚᱲ ᱮᱫᱟ, ᱩᱱᱤ ᱢᱮᱱᱫᱟ, ᱦᱳᱭ, ᱥᱟᱨᱮ ᱢᱮᱛᱟᱭ ᱠᱟᱱᱟ, ᱟᱯᱱᱤ ᱢᱮᱛᱟᱭ ᱠᱟᱱᱟ, ᱢᱮᱱᱠᱷᱟᱱ ᱟᱡ ᱫᱚ ᱞᱟᱹᱭ ᱫᱟᱭ, ᱥᱟᱨ, ᱟᱢᱤ ᱜᱮ ᱞᱟᱹᱭ ᱫᱟᱭ ᱥᱮ᱾ ᱟᱫᱚ ᱟᱢ ᱤᱧ ᱵᱟᱝ ᱞᱟᱹᱭ ᱠᱟᱛᱮ ᱟᱹᱞᱤᱧᱮᱢ ᱞᱟᱹᱭ ᱫᱟ ᱪᱮᱫᱟᱜ? ᱟᱹᱞᱤᱧ ᱫᱚ ᱢᱚᱛᱞᱚᱵ ᱫᱚ ᱪᱮᱫ? ᱟᱫᱚ ᱱᱚᱣᱟ ᱫᱚ ᱜᱨᱟᱢᱟᱴᱤᱠᱟᱞ ᱴᱷᱤᱠ ᱵᱟᱝ ᱠᱟᱱᱟ᱾ ᱟᱨ ᱢᱟᱹᱱ ᱥᱚᱱᱢᱟᱱ ᱨᱮᱱᱟᱜ ᱡᱩᱫᱤᱢ ᱞᱟᱹᱭ ᱫᱟ, ᱛᱟᱦᱞᱮ ᱢᱟ, ᱦᱚᱯᱚᱱ ᱵᱟ ᱢᱟᱹᱱ ᱥᱚᱱᱢᱟᱱᱟᱭ ᱢᱮᱥᱮ, ᱦᱚᱲ ᱟᱸᱡᱚᱢ ᱞᱮᱠᱷᱟᱱ ᱪᱮᱫ ᱠᱚ ᱞᱟᱹᱭᱟ? ᱦᱚᱯᱚᱱ ᱵᱟ ᱛᱤᱨᱮᱵᱮᱱ ᱦᱮᱡ ᱠᱟᱱᱟ? ᱟᱫᱚ ᱩᱱᱤ ᱫᱚ ᱟᱡ ᱨᱮᱱ ᱦᱚᱯᱚᱱ ᱵᱟ ᱠᱚ ᱢᱮᱛᱟᱭᱟ ᱥᱮ ᱱᱚᱣᱟ ᱫᱚ ᱟᱵᱚ ᱡᱟᱦᱟᱸ ᱵᱚᱱ ᱪᱚᱨᱪᱟᱭᱟ, ᱚᱞ ᱯᱟᱹᱨᱥᱤ ᱟᱨ ᱨᱚᱲ ᱯᱟᱹᱨᱥᱤ᱾ ᱚᱞ ᱫᱚ ᱢᱤᱫᱴᱟᱝ ᱢᱤᱫ ᱜᱮ ᱦᱩᱭ ᱫᱚᱨᱠᱟᱨ, ᱜᱚᱴᱟ ᱨᱮᱱᱟᱜ᱾ ᱟᱨ ᱨᱚᱲ ᱫᱚ ᱴᱚᱴᱷᱟ ᱡᱟᱹᱱᱤ, ᱦᱮᱸ, ᱦᱩᱭᱩᱜᱼᱟ᱾ ᱴᱚᱴᱷᱟ ᱡᱟᱹᱱᱤ ᱚᱱᱟ ᱫᱚ ᱦᱩᱭᱩᱜ ᱜᱮᱭᱟ᱾ ᱦᱩᱭᱩᱜ ᱜᱮᱭᱟ᱾ ᱢᱮᱱᱠᱷᱟᱱ ᱚᱞ ᱡᱟᱦᱟᱸ ᱵᱚᱱ ᱚᱞᱮᱜᱼᱟ, ᱦᱮᱸ᱾ ᱯᱚᱛᱚᱵ ᱠᱚᱨᱮ ᱵᱚᱱ ᱪᱷᱟᱯᱟᱭᱮᱜᱼᱟ, ᱦᱮᱸ᱾ ᱚᱱᱟ ᱫᱚ ᱢᱤᱫ ᱜᱮ ᱦᱩᱭ ᱡᱟᱹᱨᱩᱲᱟ᱾ ᱢᱤᱫ ᱡᱟᱹᱨᱩᱲ ᱠᱟᱱᱟ᱾ ᱢᱮᱱᱠᱷᱟᱱ ᱱᱟᱦᱟᱜ ᱨᱮᱫᱚ ᱚᱱᱮ ᱚᱱᱟ ᱠᱚ ᱟᱹᱵᱤᱱ ᱟᱹᱞᱤᱧ ᱦᱚᱸ ᱱᱚᱣᱟ ᱚᱞ ᱨᱮᱠᱚ ᱟᱯᱱᱤ ᱞᱮᱠᱟ ᱛᱮᱠᱚ ᱟᱹᱜᱩᱭᱮᱫᱟ᱾ ᱟᱫᱚ ᱱᱚᱣᱟ ᱠᱚ ᱡᱚᱠᱷᱚᱱ ᱜᱨᱟᱢᱟᱴᱤᱠᱟᱞ ᱪᱚᱨᱪᱟᱜᱼᱟ ᱥᱠᱩᱞ ᱨᱮ, ᱠᱚᱞᱮᱡᱽ ᱨᱮ, ᱟᱫᱚ ᱱᱚᱣᱟ ᱠᱚᱫᱚ ᱴᱷᱤᱠ ᱵᱟᱝ ᱧᱟᱢᱚᱜᱼᱟ᱾ ᱱᱚᱣᱟ ᱨᱮᱱᱟᱜ ᱵᱩᱛᱯᱚᱛᱛᱤ ᱫᱚ ᱪᱮᱫ ᱠᱟᱱᱟ? ᱟᱨ ᱩᱱᱟᱹᱜ ᱫᱚ ᱟᱵᱚ ᱥᱟᱱᱛᱟᱲᱤ ᱨᱚᱲ ᱨᱮ ᱠᱤᱪᱷᱩ ᱠᱤᱪᱷᱩ ᱟᱧᱪᱚᱞᱤᱠᱚᱛᱟ ᱡᱟᱦᱟᱸ ᱠᱚ ᱞᱟᱹᱭᱟ, ᱡᱮ ᱮᱞᱟᱠᱟᱨᱤ ᱡᱟᱦᱟᱸ, ᱚᱱᱟ ᱮᱞᱟᱠᱟᱨᱤ ᱫᱚ ᱢᱟᱱᱮ ᱨᱟᱦᱟ ᱨᱮ, ᱞᱟᱹᱭ ᱨᱮ ᱠᱤᱪᱷᱩ ᱛᱟᱦᱮᱱ ᱜᱮᱭᱟ᱾ ᱡᱮᱢᱚᱱ ᱫᱩᱢᱠᱟᱹ ᱥᱮᱱᱟᱜ ᱥᱮ ᱱᱚᱨᱛᱷ ᱵᱮᱝᱜᱚᱞ ᱥᱮᱱᱟᱜ ᱨᱚᱲ ᱨᱮᱱᱟᱜ ᱢᱤᱫᱴᱮᱱ ᱨᱟᱦᱟ ᱫᱷᱟᱨᱟ ᱢᱮᱱᱟᱜᱼᱟ, ᱟᱵᱚ ᱱᱚᱛᱮ ᱠᱷᱟᱱ ᱟᱨ ᱢᱤᱫ ᱞᱮᱠᱟ᱾ ᱟᱫᱚ ᱱᱚᱣᱟ ᱠᱚᱫᱚ ᱥᱩᱨ ᱥᱩᱨ ᱯᱟᱹᱨᱥᱤ ᱨᱮᱭᱟᱜ ᱯᱨᱚᱵᱷᱟᱵᱽ ᱯᱟᱲᱟᱜᱼᱟ᱾ ᱵᱟᱝᱞᱟ ᱨᱮᱱ ᱫᱚ ᱵᱟᱝᱜᱟᱞᱤ, ᱵᱟᱝᱞᱟ ᱨᱚᱲ ᱨᱮᱱᱟᱜ ᱠᱤᱪᱷᱩ ᱟᱹᱛ ᱯᱟᱲᱟᱜᱼᱟ᱾ ᱱᱚᱣᱟ ᱫᱚ ᱵᱷᱟᱥᱟ ᱵᱤᱜᱽᱜᱟᱱ ᱨᱮᱱᱟᱜ ᱠᱟᱱ ᱟᱫᱚ ᱟᱨᱦᱚᱸ ᱚᱱᱟ ᱫᱩᱢᱠᱟᱹ ᱨᱮᱱᱟᱜ ᱵᱷᱟᱥᱟ ᱥᱟᱱᱛᱟᱲ ᱯᱟᱨᱜᱟᱱᱟ ᱨᱮᱱᱟᱜ ᱢᱮᱱ ᱠᱮᱫ᱾ ᱦᱮᱸ᱾ ᱟᱫᱚ ᱩᱱᱠᱩ ᱠᱚ ᱢᱮᱱᱟ ᱟᱞᱮᱭᱟᱜ ᱜᱮ ᱥᱚᱨᱮᱥᱟ᱾ ᱱᱚᱛᱮᱱᱟᱜ ᱥᱟᱱᱛᱟᱲ ᱯᱟᱨᱜᱟᱱᱟ ᱨᱮᱱᱟᱜ ᱡᱟᱦᱟᱸ ᱨᱚᱲ ᱢᱮᱱᱟᱜᱼᱟ, ᱟᱵᱚᱣᱟᱜ ᱯᱟᱹᱨᱥᱤ ᱢᱮᱱᱟᱜᱼᱟ, ᱚᱱᱟᱜᱮ ᱥᱚᱨᱮᱥ ᱛᱟᱠᱚᱣᱟ ᱩᱱᱠᱩᱣᱟᱜ ᱢᱮᱱ ᱫᱚ᱾ ᱦᱮᱸ, ᱩᱱᱠᱩᱣᱟᱜ᱾ ᱵᱟᱝ, ᱵᱷᱟᱥᱟᱵᱤᱫᱟᱜ ᱢᱮᱱ ᱞᱮᱠᱟ ᱛᱮᱦᱚᱸ ᱡᱩᱫᱤ ᱞᱟᱹᱭ ᱞᱮᱠᱷᱟᱱ ᱡᱮ ᱥᱚᱨᱮᱥ ᱫᱚ ᱱᱤᱛᱚᱝ ᱫᱚ ᱚᱠᱟᱴᱟᱜ ᱯᱟᱹᱨᱥᱤ ᱦᱚᱸ ᱥᱟᱱᱛᱟᱲᱤ ᱥᱩᱢᱩᱝ ᱫᱚ ᱵᱟᱝ, ᱱᱤᱛᱚᱝ ᱡᱮᱦᱮᱛᱩ ᱜᱞᱳᱵᱟᱞᱟᱭᱡᱮᱥᱚᱱ ᱦᱮᱡ ᱠᱟᱱᱟ, ᱢᱟᱱᱮ ᱱᱤᱛᱚᱝ ᱫᱚ ᱚᱱᱟ ᱞᱮᱠᱟᱛᱮ ᱚᱠᱟ ᱦᱚᱸ ᱮᱠᱫᱚᱢ ᱱᱤᱪ ᱦᱚᱨᱟ ᱫᱚ ᱵᱟᱹᱱᱩᱜᱼᱟ᱾ ᱟᱨ ᱦᱤᱡᱩᱜ ᱜᱮᱭᱟ, ᱵᱷᱟᱥᱟ ᱵᱤᱜᱽᱜᱟᱱ ᱨᱮ ᱦᱟᱹᱱᱤᱭᱟᱜ ᱯᱨᱚᱵᱷᱟᱵᱽ ᱱᱩᱭᱟᱜ ᱯᱨᱚᱵᱷᱟᱵᱽ ᱦᱤᱡᱩᱜᱼᱟ᱾ ᱢᱮᱱᱠᱷᱟᱱ ᱵᱤᱪᱟᱹᱨ ᱨᱮᱱᱟᱜ ᱞᱮᱠᱟᱛᱮ ᱧᱮᱞ ᱞᱮᱠᱷᱟᱱ ᱱᱚᱣᱟ ᱫᱚ ᱥᱟᱹᱨᱤ ᱠᱟᱛᱷᱟ ᱵᱟᱛᱟᱣ ᱛᱮᱜᱮ ᱦᱩᱭᱩᱜᱼᱟ᱾ ᱱᱚᱨᱫᱟᱨᱱ ᱥᱟᱭᱤᱰ, ᱫᱩᱢᱠᱟ ᱫᱚ ᱪᱮᱫᱟᱜ? ᱱᱚᱨᱫᱟᱨᱱ ᱥᱟᱭᱤᱰ, ᱱᱚᱨᱛᱷ ᱵᱮᱝᱜᱚᱞ, ᱵᱟᱝᱞᱟ ᱫᱤᱥᱚᱢ, ᱱᱮᱯᱟᱞ ᱥᱮ ᱱᱚᱣᱟ ᱫᱩᱢᱠᱟᱹ, ᱱᱚᱛᱮᱱᱟᱜ ᱨᱚᱲ ᱠᱷᱚᱱ ᱫᱚ ᱟᱹᱰᱤ ᱜᱟᱱ ᱱᱤᱪ ᱦᱚᱨᱟᱭᱟ, ᱟᱹᱰᱤ ᱠᱚᱢ ᱵᱷᱮᱡᱟᱞ ᱢᱮᱱᱟᱜᱼᱟ᱾ ᱥᱟᱰᱮ ᱦᱤᱡᱩᱜ ᱠᱟᱱᱟ᱾ ᱟᱫᱚ ᱱᱤᱪ ᱦᱚᱨᱟ ᱜᱮ ᱨᱮᱦᱚᱸ, ᱡᱮᱢᱚᱱ ᱟᱫᱚᱢ ᱠᱚ ᱟᱵᱚᱣᱟᱜ ᱡᱟᱦᱟᱸᱭ ᱥᱟᱱᱛᱟᱲ ᱢᱮᱱᱟᱜ ᱵᱚᱱᱟ, ᱥᱟᱱᱛᱟᱲ ᱟᱵᱚ ᱵᱚᱱ ᱢᱮᱱᱟ, ᱚᱠᱚᱭ ᱠᱚᱫᱚ ᱥᱟᱱᱛᱷᱟᱞ ᱠᱚ ᱢᱮᱱᱮᱜᱼᱟ, ᱚᱠᱚᱭ ᱫᱚ ᱥᱟᱱᱛᱟᱞ ᱠᱚ ᱢᱮᱱᱮᱜᱼᱟ᱾ ᱱᱚᱣᱟ ᱨᱮᱦᱚᱸ ᱵᱷᱮᱯᱮᱜᱮᱫ ᱢᱮᱱᱟᱜᱼᱟ᱾ ᱦᱮᱸ, ᱚᱨᱤᱡᱤᱱ ᱫᱚ ᱪᱤᱞᱤ ᱠᱟᱱᱟ ᱵᱚᱱ? ᱥᱟᱱᱛᱟᱲ ᱥᱮ ᱥᱟᱱᱛᱟᱞ ᱥᱮ ᱥᱟᱶᱛᱟᱞ ᱥᱮ ᱥᱟᱱᱛᱟᱲ? ᱟᱫᱚ ᱱᱤᱛᱚᱝ ᱫᱚ ᱢᱤᱫᱴᱮᱱ ᱫᱚ ᱠᱟᱹᱴᱤᱡ ᱠᱟᱹᱢᱤ ᱞᱟᱦᱟᱣ ᱠᱟᱱᱟ, ᱟᱫᱚ ᱰᱤᱵᱮᱴ ᱦᱚᱸ ᱡᱟᱭᱜᱟ ᱵᱟᱹᱱᱩᱜᱼᱟ᱾ ᱟᱵᱚᱣᱟᱜ ᱡᱟᱦᱟᱸ ᱥᱟᱱᱛᱟᱲᱤ ᱯᱟᱹᱨᱥᱤ 8 ᱥᱤᱰᱩᱞ ᱮᱱᱟ, ᱚᱱᱟ ᱫᱚ ᱥᱟᱱᱛᱷᱟᱞᱤ᱾ ᱥᱟᱱᱛᱷᱟᱞᱤ, SANTHALI, Santhali. ᱟᱫᱚ ᱥᱟᱱᱛᱷᱟᱞᱤ ᱠᱟᱱᱟ᱾ ᱟᱫᱚ ᱱᱤᱛᱚᱝ ᱟᱵᱚ ᱫᱚ ᱟᱵᱚᱛᱮ ᱥᱟᱱᱛᱟᱲ ᱵᱚᱱ ᱞᱟᱹᱭᱚᱜᱼᱟ᱾ ᱥᱟᱱᱛᱟᱲ ᱵᱚᱱ ᱞᱟᱹᱭᱚᱜᱼᱟ᱾ ᱩᱱᱠᱩ ᱚᱠᱚᱭ ᱫᱚ ᱞᱮᱠᱟ ᱥᱟᱱᱛᱟᱞᱮ ᱞᱟᱹᱭᱟ, ᱥᱟᱱᱛᱟᱞᱤ ᱱᱚᱝᱠᱟ ᱠᱚ ᱞᱟᱹᱭᱟ᱾ ᱟᱫᱚ ᱡᱮᱦᱮᱛᱩ ᱱᱤᱛᱚᱝ ᱫᱚ ᱯᱟᱹᱨᱥᱤ ᱞᱮᱠᱟᱛᱮ ᱥᱟᱱᱛᱷᱟᱞᱤ ᱦᱩᱭ ᱠᱟᱱᱟ, ᱟᱫᱚ ᱱᱚᱣᱟ ᱫᱚ ᱵᱟᱛᱟᱣ ᱛᱮᱜᱮ ᱦᱩᱭᱩᱜ ᱛᱟᱵᱚᱱᱟ᱾ ᱟᱨ ᱱᱚᱣᱟ ᱪᱮᱫᱟᱜ ᱦᱩᱭᱱᱟ? ᱱᱚᱣᱟ ᱵᱤᱵᱷᱤᱱᱱᱚ ᱵᱷᱟᱥᱟᱵᱤᱫ ᱠᱚᱠᱚ ᱞᱟᱹᱭ ᱠᱟᱫᱟ, ᱰᱚᱵᱞᱤᱭᱩ ᱡᱤ ᱦᱟᱱᱴᱟᱨ ᱦᱚᱸᱭ ᱞᱟᱹᱭ ᱠᱟᱫᱟᱭ, ᱛᱟᱨᱯᱚᱨᱮ ᱥᱩᱱᱤᱫᱷᱤ ᱪᱟᱴᱟᱨᱡᱤ ᱞᱟᱹᱭ ᱠᱟᱫᱟᱭ, ᱟᱨᱚ ᱡᱟᱦᱟᱸᱭ ᱠᱚ ᱵᱷᱟᱥᱟ ᱵᱤᱜᱽᱜᱟᱱ ᱨᱮᱱ ᱦᱚᱲ ᱠᱟᱱᱟ ᱠᱚ, ᱩᱱᱠᱩ ᱠᱚ ᱥᱟᱱᱛᱟᱞ ᱥᱚᱵᱫᱚ ᱨᱮᱱᱟᱜ ᱠᱚ ᱞᱟᱹᱭ ᱠᱟᱫᱟ᱾ ᱤᱧ ᱦᱚᱸ ᱴᱳᱠᱤᱭᱳ ᱤᱭᱩᱱᱤᱵᱷᱟᱨᱥᱤᱴᱤ ᱨᱮ ᱤᱧᱟᱹᱜ ᱚᱞ ᱢᱤᱫᱴᱮᱱ ᱢᱤᱥ ᱤᱱᱴᱟᱨᱯᱨᱤᱴᱮᱥᱚᱱ ᱦᱩᱭ ᱞᱮᱱᱟ, ᱡᱮᱢᱚᱱ ᱫᱷᱤᱨᱮᱱᱫᱨᱚᱱᱟᱛᱷ ᱵᱟᱥᱠᱮ ᱥᱟᱱᱛᱟᱞ ᱪᱮᱫ ᱞᱮᱠᱟ ᱦᱩᱭᱱᱟ, ᱱᱚᱝᱠᱟ ᱠᱚ ᱚᱞ ᱠᱟᱫᱟ᱾ ᱟᱫᱚ ᱚᱱᱟ ᱥᱟᱱᱛᱟᱞ ᱡᱟᱦᱟᱸ ᱵᱚᱱ ᱢᱮᱱᱮᱫᱼᱟ, ᱩᱱ ᱫᱚ ᱡᱟᱦᱟᱸ ᱨᱳᱢᱟᱱ ᱪᱤᱠᱤᱛᱮ, ᱩᱱ ᱫᱚ ᱥᱟᱱᱛᱟᱲ ᱜᱮ ᱵᱟᱭ ᱚᱞᱚᱜᱼᱟ, ᱚᱞᱚ ᱡᱤᱱᱤᱥ ᱫᱚ ᱚᱱᱟ ᱨᱮᱫᱚ ᱵᱟᱹᱱᱩᱜ ᱟᱹᱱᱤᱡ᱾ ᱦᱮᱸ, ᱵᱟᱝ, ᱯᱨᱚᱛᱷᱚᱢ ᱡᱟᱦᱟᱸ ᱠᱚ ᱚᱞ ᱟᱠᱟᱫ ᱥᱟᱱᱛᱟᱞ, ᱮᱞ ᱜᱮᱠᱚ ᱚᱞ ᱟᱠᱟᱫ, ᱮᱱᱠᱷᱟᱱ ᱚᱱᱟᱛᱮ ᱥᱟᱱᱛᱟᱞ ᱮᱱᱟ᱾ ᱮᱠᱪᱩᱭᱮᱞᱤ ᱫᱚ ᱥᱟᱱᱛᱟᱲ ᱠᱟᱱᱟ ᱵᱚᱱ, ᱟᱵᱚ ᱵᱚᱱ ᱢᱮᱱᱮᱫᱼᱟ ᱟᱵᱚ ᱥᱟᱱᱛᱟᱲ, ᱥᱟᱱᱛᱟᱲ ᱡᱟᱦᱟᱸ ᱵᱚᱱ ᱪᱚᱨᱪᱟᱭᱮᱫ ᱠᱟᱱᱟ, ᱟᱵᱚ ᱫᱚ ᱥᱟᱱᱛᱟᱲ ᱠᱟᱱᱟ ᱵᱚᱱ᱾ ᱮᱱᱠᱷᱟᱱ ᱚᱱᱟ ᱫᱩᱢᱠᱟᱹ ᱯᱟᱦᱴᱟ ᱨᱮᱱ ᱫᱚ ᱥᱟᱱᱛᱟᱞ ᱠᱚ ᱢᱮᱱᱟ, ᱥᱟᱱᱛᱷᱟᱞ ᱦᱚᱸᱠᱚ ᱢᱮᱱᱟ, ᱟᱹᱰᱤ ᱨᱚᱠᱚᱢ ᱵᱚᱱ ᱢᱮᱱᱮᱫ ᱠᱟᱱᱟ ᱱᱚᱣᱟ ᱫᱚ᱾ ᱱᱚᱣᱟ ᱫᱚ ᱚᱞ ᱦᱚᱛᱮᱡ ᱛᱮᱫᱚ ᱵᱟᱝ, ᱚᱠᱚᱭ ᱚᱠᱟ ᱞᱮᱠᱟᱛᱮ ᱩᱪᱪᱟᱨᱚᱱ ᱞᱮᱫᱟᱭ᱾ ᱦᱮᱸ, ᱥᱟᱱᱛᱟᱲ ᱦᱚᱸ ᱚᱞᱚᱜᱚᱜᱼᱟ, ᱥᱟᱱᱛᱷᱟᱞ ᱦᱚᱸ ᱚᱞᱚᱜᱚᱜᱼᱟ, ᱡᱚᱛᱚ ᱥᱠᱨᱤᱯᱴ ᱨᱮ ᱡᱚᱛᱚ ᱥᱮᱱᱟᱜ ᱛᱮᱜᱮ ᱚᱞ ᱦᱩᱭᱩᱜᱼᱟ᱾ ᱚᱞ ᱫᱚ ᱜᱟᱱᱚᱜ ᱜᱮᱭᱟ, ᱟᱨ ᱡᱩᱫᱤ ᱵᱟᱝ ᱚᱞ ᱜᱟᱱᱚᱜᱼᱟ, ᱛᱟᱦᱚᱞᱮ ᱚᱱᱟ ᱫᱚ ᱚᱱᱟ ᱥᱠᱨᱤᱯᱴ ᱨᱮᱱᱟᱜ ᱵᱷᱮᱞᱩ ᱫᱚ ᱵᱟᱹᱱᱩᱜᱼᱟ᱾ ᱵᱟᱹᱱᱩᱜᱼᱟ᱾ ᱟᱫᱚ ᱚᱱᱟ ᱫᱚ ᱠᱟᱛᱷᱟ ᱫᱚ ᱵᱟᱝ ᱠᱟᱱᱟ, ᱟᱢᱟᱜ ᱵᱩᱡᱽ ᱨᱮᱱᱟᱜ ᱵᱷᱮᱜᱚᱨ ᱛᱮ ᱠᱟᱱᱟ᱾ ᱨᱚ ᱦᱚᱸ ᱢᱮᱱᱟᱜᱼᱟ, ᱦᱮᱸ, ᱨᱚ ᱦᱚᱸ ᱢᱮᱱᱟᱜᱼᱟ᱾ ᱚᱱᱟ ᱰᱚᱴ ᱠᱟᱛᱷᱟ ᱠᱚ, ᱱᱚᱜᱼᱚᱭ ᱡᱮ ᱚᱞᱪᱤᱠᱤ ᱨᱮ ᱡᱮ ᱚᱱᱟ ᱰᱟᱭᱟᱠᱨᱤᱴᱤᱠᱟᱞ ᱢᱟᱨᱠ, ᱱᱚᱣᱟ ᱫᱚ ᱨᱳᱢᱟᱱ ᱨᱮᱱᱟᱜ ᱠᱟᱱᱟ᱾ ᱱᱚᱣᱟ ᱫᱚ ᱚᱥᱤᱠᱟᱨ ᱛᱮ ᱛᱚ ᱩᱯᱟᱹᱭ ᱫᱚ ᱵᱟᱹᱱᱩᱜᱼᱟ᱾ ᱟᱹᱰᱤ ᱞᱟᱦᱟ ᱠᱷᱚᱱ ᱜᱮ ᱚᱱᱟ ᱡᱟᱦᱟᱸ ᱜᱟᱹᱦᱞᱟᱹ ᱴᱩᱰᱟᱹᱜ ᱵᱚᱱ ᱞᱟᱹᱭᱫᱟ, ᱢᱩ ᱴᱩᱰᱟᱹᱜ ᱵᱚᱱ ᱞᱟᱹᱭᱫᱟ, ᱱᱚᱣᱟ ᱢᱟ ᱨᱳᱢᱟᱱ ᱨᱮᱱᱟᱜ ᱟᱹᱰᱤ ᱯᱟᱹᱦᱤᱞ ᱠᱷᱚᱱ ᱠᱚ ᱵᱮᱵᱚᱦᱟᱨᱮᱫᱟ᱾ ᱱᱚᱣᱟ ᱠᱚ ᱡᱮᱦᱮᱛᱩ ᱤᱝᱨᱮᱡᱤ ᱨᱮᱫᱚ ᱵᱟᱝ ᱦᱤᱡᱩᱜᱼᱟ, ᱚᱱᱟ ᱦᱚᱛᱮᱡ ᱛᱮ ᱰᱟᱭᱟᱠᱨᱤᱴᱤᱠᱟᱞ ᱢᱟᱨᱠ ᱠᱚ ᱵᱮᱵᱚᱦᱟᱨ ᱠᱚ ᱮᱦᱚᱵ ᱠᱮᱜᱼᱟ, ᱢᱟᱱᱮ ᱥᱟᱱᱛᱟᱲ ᱞᱟᱹᱜᱤᱫ ᱛᱮᱠᱚ ᱮᱦᱚᱵ ᱠᱮᱜᱼᱟ᱾ ᱦᱮᱸ, ᱟᱫᱚ ᱵᱷᱟᱥᱟᱵᱤᱫ ᱠᱚ ᱞᱟᱹᱭ ᱞᱮᱜᱼᱟ, ᱡᱟᱦᱟᱸ ᱛᱤᱱᱟᱹᱜ ᱰᱟᱭᱟᱠᱨᱤᱴᱤᱠᱟᱞ ᱢᱟᱨᱠ ᱠᱚᱢᱚᱜᱼᱟ, ᱵᱟᱝ ᱛᱟᱦᱮᱸ ᱞᱮᱱᱠᱷᱟᱱ ᱫᱚ ᱩᱱᱟᱹᱜ ᱜᱮ᱾ ᱤᱝᱨᱮᱡᱤ ᱨᱮ ᱰᱟᱭᱟᱠᱨᱤᱴᱤᱠᱟᱞ ᱢᱟᱨᱠ ᱠᱚ ᱛᱩᱞᱟᱹᱣ ᱠᱟᱫᱟ᱾ ᱤᱝᱨᱮᱡᱤ ᱡᱟᱦᱟᱸ ᱯᱟᱹᱨᱥᱤ ᱠᱟᱱᱟ ᱜᱚᱴᱟ ᱵᱤᱥᱥᱚ ᱨᱮ, ᱚᱱᱟ ᱦᱚᱸᱛᱚ ᱟᱠᱚᱣᱟᱜ ᱥᱠᱨᱤᱯᱴ ᱵᱟᱝ ᱠᱟᱱᱟ, ᱥᱮ ᱪᱮᱫ? ᱱᱚᱣᱟ ᱠᱚ ᱰᱮᱵᱷᱞᱚᱯ ᱠᱟᱫᱟ, ᱱᱚᱣᱟ ᱨᱳᱢᱟᱱ ᱥᱠᱨᱤᱯᱴ ᱠᱚ ᱰᱮᱵᱷᱞᱚᱯ ᱠᱟᱫᱟ᱾ ᱨᱳᱢᱟᱱ ᱠᱟᱛᱮ ᱛᱮᱦᱮᱧ ᱚᱱᱟ ᱰᱟᱭᱟᱠᱨᱤᱴᱤᱠᱟᱞ ᱢᱟᱨᱠ ᱠᱚᱠᱚ ᱛᱩᱞᱟᱹᱣ ᱠᱟᱛᱮ ᱛᱮᱦᱮᱧ ᱤᱝᱨᱮᱡᱤ ᱦᱩᱭᱩᱜ ᱠᱟᱱᱟ᱾ ᱱᱚᱣᱟ ᱤᱝᱨᱮᱡᱤ ᱟᱞᱯᱷᱟᱵᱮᱴ ᱦᱚᱸ ᱢᱟᱱᱮ ᱡᱟᱨᱢᱟᱱ ᱨᱮ ᱢᱤᱫ ᱨᱚᱠᱚᱢ ᱤᱭᱟᱹᱜ ᱠᱟᱱᱟ, ᱠᱳᱨᱤᱭᱟ ᱨᱮ ᱢᱤᱫ ᱨᱚᱠᱚᱢ, ᱫᱚᱠᱠᱷᱤᱱ ᱠᱳᱨᱤᱭᱟ ᱨᱮ ᱢᱤᱫ ᱨᱚᱠᱚᱢ ᱵᱮᱣᱦᱟᱨᱚᱜ ᱠᱟᱱᱟ᱾ ᱟᱫᱚ ᱦᱚᱸᱜᱼᱚ ᱱᱟ ᱠᱚ ᱛᱚᱨᱠᱚ ᱫᱚ ᱠᱷᱟᱹᱞᱤ ᱢᱟᱱᱮ ᱟᱵᱚᱣᱟᱜ ᱤᱜᱳ ᱨᱮᱱᱟᱜ ᱞᱟᱹᱲᱦᱟᱹᱭ ᱨᱮᱭᱟᱜ ᱛᱟᱦᱮᱸ ᱠᱟᱱᱟ᱾ ᱟᱪᱪᱷᱟ, ᱚᱱᱟ ᱜᱚᱝᱠᱮ, ᱚᱱᱟ ᱠᱚᱞᱟᱝ ᱪᱚᱨᱪᱟ ᱤᱫᱤ ᱠᱮᱜᱼᱟ᱾ ᱱᱮᱯᱟᱞ ᱟᱨ ᱵᱟᱝᱞᱟᱫᱮᱥ ᱨᱮᱱᱟᱜ ᱞᱟᱝ ᱪᱚᱨᱪᱟᱭᱮᱫ ᱛᱟᱦᱮᱸᱫ᱾ ᱟᱪᱪᱷᱟ, ᱦᱮᱸ᱾ ᱛᱟᱞᱟᱨᱮ ᱱᱚᱣᱟ ᱢᱟ ᱵᱚᱞᱚᱭᱮᱱᱟ᱾ ᱦᱮᱸ᱾ ᱟᱫᱚ ᱩᱱᱠᱩᱣᱟᱜ ᱟᱹᱨᱤᱪᱟᱹᱞᱤ ᱡᱟᱦᱟᱸ ᱠᱟᱛᱷᱟ ᱞᱟᱝ ᱜᱟᱞᱢᱟᱨᱟᱣ ᱠᱟᱱ ᱛᱟᱦᱮᱸᱫ, ᱩᱱᱠᱩᱣᱟᱜ ᱥᱤᱢᱤᱞᱟᱨᱤᱴᱤ ᱟᱵᱚ ᱥᱟᱞᱟᱜ᱾ ᱩᱱᱠᱩᱣᱟᱜ ᱟᱹᱨᱤᱪᱟᱹᱞᱤ ᱵᱷᱤᱛᱨᱤ ᱨᱮ ᱡᱩᱫᱤᱢ ᱞᱟᱹᱭᱟ, ᱯᱳᱭᱞᱳ ᱨᱮᱜᱮ ᱟᱵᱚᱣᱟᱜ ᱡᱮᱢᱚᱱ ᱵᱟᱦᱟ, ᱦᱮᱸ? ᱟᱵᱚᱣᱟᱜ ᱡᱚᱛᱚ ᱞᱟᱠᱪᱟᱨ ᱨᱮᱱᱟᱜ ᱮᱛᱚᱦᱚᱵ ᱨᱮ ᱦᱩᱭᱩᱜ ᱠᱟᱱ ᱛᱟᱵᱚᱱᱟ ᱵᱚᱸᱜᱟ ᱵᱩᱨᱩ ᱦᱩᱭᱩᱜ ᱠᱟᱱᱟ ᱵᱟᱦᱟ᱾ ᱟᱵᱚ ᱱᱚᱣᱟ ᱠᱚᱨᱮ ᱵᱟᱦᱟ ᱥᱮ ᱡᱟᱦᱟᱸ ᱡᱟᱦᱮᱨ ᱛᱷᱟᱱ ᱵᱚᱱ ᱧᱮᱞ ᱞᱮᱠᱷᱟᱱ ᱪᱮᱫ ᱵᱚᱱ ᱵᱩᱡᱷᱟᱹᱣᱟ? ᱧᱮᱞ ᱞᱮᱠᱷᱟᱱ ᱧᱮᱞᱟ ᱦᱟᱹᱛᱤ ᱥᱟᱫᱚᱢ ᱢᱮᱱᱟᱜ ᱠᱚᱣᱟ, ᱱᱚᱣᱟ ᱠᱚ ᱤᱭᱟᱹ ᱠᱚ ᱢᱮᱱᱟᱜᱼᱟ ᱥᱮ? ᱢᱮᱱᱠᱷᱟᱱ ᱱᱮᱯᱟᱞ, ᱵᱟᱝᱞᱟᱫᱮᱥ ᱨᱮᱢ ᱪᱟᱞᱟᱣ ᱞᱮᱱᱠᱷᱟᱱ ᱡᱟᱦᱮᱨ ᱨᱮᱫᱚ ᱦᱟᱹᱛᱤ ᱥᱟᱫᱚᱢ ᱵᱟᱢ ᱧᱟᱢ ᱠᱚᱣᱟ᱾ ᱟᱪᱪᱷᱟ᱾ ᱢᱟᱱᱮ ᱫᱚ ᱱᱚᱣᱟ ᱠᱟᱱᱟ ᱪᱮᱫ, ᱯᱚᱨᱮ ᱯᱚᱨᱮᱛᱮ ᱱᱚᱣᱟ ᱠᱚᱫᱚ ᱦᱤᱱᱫᱩ ᱤᱱᱯᱷᱞᱩᱭᱮᱱᱥ ᱦᱮᱡ ᱠᱟᱱᱟ᱾ ᱟᱵᱚ ᱦᱚᱸᱜᱼᱚᱭ ᱦᱟᱹᱛᱤ ᱥᱟᱫᱚᱢ, ᱛᱟᱨ ᱢᱟᱱᱮ ᱦᱟᱹᱛᱤ ᱥᱟᱫᱚᱢ ᱵᱮᱱᱟᱣ ᱨᱮᱱᱟᱜ ᱛᱤᱥ ᱤᱭᱟᱹ ᱠᱟᱱᱟᱢ ᱧᱮᱞ ᱞᱮᱠᱷᱟᱱᱮᱢ ᱵᱩᱡᱷᱟᱹᱣᱟ᱾ ᱯᱚᱨᱚᱵᱚᱨᱛᱤ ᱠᱟᱞᱮ ᱵᱤᱥᱱᱩᱯᱩᱨ ᱨᱮᱱ ᱦᱟᱹᱛᱤ ᱠᱚ ᱟᱹᱜᱩᱭᱮᱫ ᱠᱚᱣᱟ, ᱚᱱᱟ ᱤᱭᱟᱹ ᱠᱚ, ᱠᱟᱪᱟᱨ ᱢᱟᱴᱤ ᱠᱨᱤᱥᱱᱚᱱᱚᱜᱚᱨ ᱨᱮᱱᱟᱜ ᱱᱚᱝᱠᱟ ᱦᱩᱭᱩᱜ ᱠᱟᱱᱟ᱾ ᱟᱫᱚ ᱚᱱᱛᱮ ᱨᱮᱫᱚ ᱵᱚᱸᱜᱟ ᱠᱚ ᱫᱷᱤᱨᱤ ᱨᱮ ᱢᱮᱱᱟᱜ ᱠᱚᱣᱟ, ᱢᱮᱱᱠᱷᱟᱱ ᱦᱟᱹᱛᱤ ᱥᱟᱫᱚᱢ ᱵᱟᱹᱱᱩᱜ ᱠᱚᱣᱟ᱾ ᱛᱟᱨ ᱢᱟᱱᱮ ᱱᱚᱰᱮᱱᱟᱜ ᱠᱤᱪᱷᱩ ᱦᱤᱱᱫᱩ ᱤᱱᱯᱷᱞᱩᱭᱮᱱᱥ ᱦᱮᱡ ᱠᱟᱱᱟ᱾ ᱢᱟᱱᱮ ᱵᱚᱞᱚ ᱠᱟᱱᱟ, ᱵᱚᱞᱚ ᱠᱟᱱᱟ᱾ ᱢᱮᱱᱠᱷᱟᱱ ᱚᱱᱟ ᱠᱚᱨᱮ ᱡᱟᱦᱟᱸᱭ ᱧᱮᱞ ᱞᱮᱠᱷᱟᱱ ᱫᱚ ᱚᱱᱛᱮ ᱫᱚ ᱵᱟᱹᱱᱩᱜᱼᱟ᱾ ᱛᱟᱦᱞᱮ ᱚᱱᱟ ᱨᱮᱱᱟᱜ ᱠᱤᱪᱷᱩ ᱚᱨᱤᱡᱤᱱᱟᱞᱤᱴᱤ ᱢᱮᱱᱟᱜᱼᱟ᱾ ᱢᱤᱠᱥᱰ ᱠᱟᱱᱟ ᱡᱚᱛᱚ ᱯᱟᱹᱨᱥᱤ ᱨᱮᱜᱮ, ᱡᱚᱛᱚ ᱞᱟᱠᱪᱟᱨ ᱨᱮᱜᱮ᱾ ᱡᱚᱛᱚ ᱢᱤᱠᱥᱰ᱾ ᱢᱮᱱᱠᱷᱟᱱ ᱠᱤᱪᱷᱩ ᱠᱚᱢ, ᱚᱱᱟ ᱡᱟᱦᱟᱸ ᱠᱚ ᱫᱟᱹᱵᱤᱭᱮᱫᱟ, ᱦᱮᱸ, ᱩᱱᱠᱩ ᱠᱚᱣᱟᱜ ᱵᱷᱤᱛᱨᱤ ᱫᱚ ᱠᱚᱢ᱾ ᱱᱚᱣᱟ ᱫᱚ ᱵᱟᱛᱟᱣ ᱛᱮᱜᱮ, ᱤᱧ ᱦᱚᱸ ᱥᱟᱣᱩᱛᱷ ᱨᱮᱱ ᱠᱟᱱ ᱜᱤᱭᱟᱹᱧ, ᱢᱮᱱᱠᱷᱟᱱ ᱟᱵᱚ ᱠᱚᱣᱟᱜ ᱨᱚᱲ ᱨᱮ ᱵᱷᱤᱛᱨᱤ ᱨᱮ, ᱞᱟᱠᱪᱟᱨ ᱠᱚ ᱵᱷᱤᱛᱨᱤ ᱨᱮ, ᱱᱚᱜᱼᱚᱭ ᱡᱮᱢᱚᱱ ᱡᱩᱫᱤ ᱞᱟᱹᱭ ᱢᱮ, ᱟᱵᱚᱣᱟᱜ ᱯᱟᱹᱨᱥᱤ ᱨᱮᱱᱟᱜ, ᱩᱱᱠᱩ ᱫᱚ ᱠᱤᱱᱛᱩ ᱵᱟᱯᱞᱟ ᱞᱮᱱᱠᱷᱟᱱ ᱟᱵᱚ ᱫᱚ ᱵᱟᱯᱞᱟ ᱞᱮᱱᱠᱷᱟᱱ ᱫᱚ ᱡᱟᱶᱟᱭ ᱠᱚᱲᱟ ᱯᱟᱹᱨᱤᱥ ᱜᱮ ᱤᱭᱟᱹ ᱵᱚᱱ ᱧᱩᱢ ᱠᱚᱣᱟ᱾ ᱧᱩᱢ ᱠᱚᱣᱟ᱾ ᱢᱮᱱᱠᱷᱟᱱ ᱚᱱᱛᱮ ᱫᱚ ᱚᱱᱠᱟ ᱫᱚ ᱵᱟᱝ᱾ ᱡᱟᱦᱟᱸᱭ ᱜᱚᱜᱚ ᱦᱚᱲ ᱥᱮ ᱛᱤᱨᱞᱟᱹ ᱡᱟᱦᱟᱸᱭ ᱵᱟᱯᱞᱟ ᱦᱩᱭᱮᱱ ᱛᱟᱭᱟ, ᱩᱱᱤ ᱟᱡ ᱵᱟᱵᱟᱣᱟᱜ ᱚᱱᱟ ᱯᱟᱹᱨᱤᱥ ᱜᱮ ᱛᱟᱦᱮᱱ ᱛᱟᱭᱟ, ᱵᱟᱝ ᱵᱚᱫᱚᱞᱚᱜ ᱛᱟᱭᱟ᱾ ᱟᱪᱪᱷᱟ, ᱟᱨᱦᱚᱸ ᱱᱤᱛᱚᱜ ᱧᱮᱞᱚᱜ ᱠᱟᱱᱟ, ᱦᱚᱭᱛᱳ ᱥᱮᱫᱟᱭ ᱫᱚ ᱛᱟᱦᱮᱸ ᱠᱟᱱᱟ ᱥᱮ ᱵᱟᱝ, ᱡᱮ ᱡᱟᱦᱟᱸ ᱨᱮ ᱪᱟᱞᱟᱣ ᱮᱱᱟᱭ, ᱵᱟᱯᱞᱟᱭᱮᱱᱟᱭ ᱥᱮ ᱡᱟᱶᱟᱭ ᱠᱮᱫᱮᱭᱟ ᱠᱚ, ᱚᱸᱰᱮ ᱜᱚᱝ ᱠᱮᱫᱮᱭᱟ ᱠᱚ, ᱡᱮ ᱡᱟᱶᱟᱭᱟᱜ ᱯᱟᱹᱨᱤᱥ ᱢᱟ ᱢᱮᱱᱟᱜ ᱜᱮ, ᱡᱟᱶᱟᱭ ᱥᱚᱨᱮᱱ ᱠᱟᱱᱟᱭ ᱟᱨ ᱢᱟᱨᱰᱤ ᱠᱟᱱᱟᱭ ᱵᱟᱹᱦᱩ ᱫᱚ᱾ ᱮᱱᱠᱷᱟᱱ ᱱᱤᱛᱚᱜ ᱚᱱᱠᱟ ᱟᱫᱚᱢ ᱠᱚᱠᱚ ᱞᱟᱜᱟᱣᱮᱜᱼᱟ ᱥᱚᱨᱮᱱ ᱢᱟᱨᱰᱤ᱾ ᱥᱚᱨᱮᱱ ᱵᱟᱨᱭᱟ᱾ ᱱᱚᱣᱟ ᱢᱤᱫᱴᱮᱱ ᱦᱟᱦᱟᱲᱟ᱾ ᱢᱤᱫ ᱫᱤᱱ ᱱᱚᱣᱟ ᱪᱮᱫ ᱨᱮ ᱪᱟᱞᱟᱜᱼᱟ, ᱩᱱᱠᱩ ᱱᱤᱛᱚᱝ ᱦᱚᱭᱛᱳ ᱪᱟᱹᱠᱨᱤ ᱵᱟᱹᱠᱨᱤ ᱞᱟᱹᱜᱤᱫ ᱛᱮ ᱥᱟᱨᱴᱤᱯᱷᱤᱠᱮᱴ ᱨᱮ ᱟᱡ ᱜᱚᱜᱚ ᱵᱟᱵᱟᱣᱟᱜ ᱨᱮᱜᱮ ᱦᱚᱭᱛᱳ ᱚᱠᱚᱭ ᱢᱟᱱᱰᱤ ᱠᱟᱱᱟ, ᱢᱟᱱᱰᱤ ᱢᱮᱱᱟᱜ ᱛᱟᱭᱟ, ᱵᱟᱯᱞᱟ ᱦᱩᱭᱮᱱ ᱛᱟᱭᱟ ᱢᱩᱨᱢᱩ ᱥᱚᱸᱜᱮ, ᱢᱟᱱᱰᱤ ᱢᱩᱨᱢᱩᱭ ᱚᱞ ᱮᱫᱟᱭ᱾ ᱱᱚᱣᱟ ᱦᱚᱸ ᱦᱤᱱᱫᱩ ᱤᱱᱯᱷᱞᱩᱭᱮᱱᱥ᱾ ᱦᱮᱸ, ᱪᱟᱹᱠᱨᱤ ᱵᱟᱹᱠᱨᱤ ᱱᱚᱝᱠᱟ ᱤᱭᱟᱹ᱾ ᱩᱱᱠᱩ ᱡᱮᱢᱚᱱ ᱯᱟᱹᱦᱤᱞ ᱫᱟᱥ ᱛᱟᱦᱮᱸ ᱠᱟᱱᱟ ᱢᱤᱫᱴᱮᱱ, ᱜᱩᱯᱛᱚ ᱥᱚᱸᱜᱮ ᱵᱟᱯᱞᱟᱭᱮᱱᱟ, ᱫᱟᱥ ᱜᱩᱯᱛᱚ᱾ ᱱᱚᱝᱠᱟᱱ ᱡᱚᱲ ᱡᱚᱲ ᱥᱚᱵᱫᱚ ᱨᱮᱱᱟᱜ ᱦᱤᱱᱫᱩ ᱨᱮ ᱟᱹᱰᱤ ᱜᱟᱱ ᱢᱮᱱᱟᱜᱼᱟ᱾ ᱟᱫᱚ ᱛᱟᱦᱚᱞᱮ ᱟᱵᱚ 12ᱴᱤ ᱯᱟᱹᱨᱤᱥ ᱡᱟᱦᱟᱸ ᱢᱮᱱᱟᱜ ᱛᱟᱵᱚᱱᱟ, ᱛᱟᱭᱚᱢ ᱫᱟᱨᱟᱢ ᱫᱚ 20ᱴᱤ ᱪᱮᱛᱟᱱ ᱪᱟᱞᱟᱜᱼᱟ᱾ ᱛᱚ ᱟᱵᱚᱣᱟᱜ ᱱᱚᱣᱟ ᱢᱟᱱᱰᱤ ᱠᱷᱟᱱ ᱜᱮ ᱢᱟᱱᱰᱤ᱾ ᱱᱚᱣᱟ ᱠᱟᱱᱟ ᱠᱟᱛᱷᱟ, ᱦᱚᱸᱜᱼᱚᱱᱟ ᱵᱟᱝ ᱞᱟᱹᱭ ᱡᱮ ᱟᱵᱚᱣᱟᱜ ᱫᱚ ᱱᱚᱣᱟ ᱫᱷᱟᱨᱮ ᱵᱷᱮᱡᱟᱞᱟ ᱟᱹᱰᱤ ᱜᱟᱱ, ᱫᱚᱠᱠᱷᱤᱱ ᱥᱮᱫ ᱫᱚ ᱛᱚᱛᱷᱟ ᱟᱨᱚ ᱵᱷᱚᱸᱡᱽ ᱫᱤᱥᱚᱢ ᱞᱟᱹᱭ, ᱱᱚᱣᱟ ᱥᱤᱝᱵᱷᱩᱢ, ᱢᱮᱫᱽᱱᱤᱯᱩᱨ, ᱱᱚᱣᱟ ᱠᱚᱨᱮ ᱡᱚᱛᱚ ᱡᱮᱢᱚᱱ ᱚᱱᱮ ᱚᱱᱟ ᱞᱟᱠᱪᱟᱨ ᱨᱮᱦᱚᱸ ᱱᱚᱜᱼᱚᱭ ᱵᱚᱫᱚᱞ, ᱚᱱᱛᱮ ᱫᱚ ᱵᱟᱝ ᱵᱚᱫᱚᱞᱚᱜᱼᱟ᱾ ᱤᱧ ᱡᱚᱠᱷᱚᱱ ᱥᱤᱫᱩ ᱠᱟᱹᱱᱩᱣᱟᱜ, ᱤᱧ ᱛᱚ ᱵᱟᱲᱟᱭᱟᱢ ᱟᱹᱰᱤ ᱯᱟᱹᱦᱤᱞ ᱠᱷᱚᱱᱤᱧ ᱪᱟᱞᱟᱜ ᱠᱟᱱ ᱛᱟᱦᱮᱱᱟ, ᱦᱟᱱᱮ 1986-87 ᱠᱷᱚᱱ ᱠᱚᱱᱴᱤᱱᱤᱭᱩ ᱤᱧ ᱪᱟᱞᱟᱣ ᱟᱠᱟᱱᱟ᱾ ᱟᱫᱚ ᱚᱸᱰᱮ ᱩᱱᱠᱩ ᱥᱤᱫᱩ ᱠᱟᱹᱱᱩ ᱯᱚᱨᱤᱵᱟᱨ ᱨᱮᱱ ᱢᱤᱫ ᱫᱷᱟᱣ ᱠᱳᱞᱠᱟᱛᱟ ᱨᱮ ᱩᱱᱤ ᱤᱭᱟᱹ ᱠᱚ ᱟᱹᱜᱩ ᱠᱟᱫᱮᱭᱟ, ᱡᱷᱤ ᱦᱚᱲ ᱠᱚ ᱱᱚᱰᱮ ᱠᱚ ᱯᱮᱲᱟ ᱠᱟᱛᱮ ᱠᱚ ᱟᱹᱜᱩ ᱠᱟᱫᱮᱭᱟ ᱟᱵᱚᱣᱟᱜ ᱥᱤᱫᱩ ᱠᱟᱹᱱᱩ ᱰᱟᱦᱟᱨ ᱨᱮ, ᱵᱤᱴᱤᱭᱟ ᱦᱮᱢᱵᱨᱚᱢ᱾ ᱱᱚᱰᱮ ᱩᱱᱤ ᱫᱚ ᱵᱤᱴᱤᱭᱟ ᱢᱩᱨᱢᱩ ᱠᱚ ᱢᱮᱛᱟᱭ ᱠᱟᱱᱟ᱾ ᱟᱫᱚ ᱩᱱᱤ ᱛᱚ ᱟᱹᱰᱤ ᱢᱩᱥᱠᱤᱞᱮ ᱯᱟᱲᱟᱣ ᱠᱟᱱᱟ, ᱟᱫᱚ ᱢᱮᱱᱫᱟᱭ, "ᱤᱭᱟᱹ ᱵᱮᱴᱟ, ᱤᱧ ᱛᱚ ᱱᱚᱝᱠᱟ ᱪᱮᱫᱟᱜ ᱠᱚ ᱞᱟᱹᱭᱮᱫᱟ?" ᱠᱟᱨᱚᱱ ᱩᱱᱤ ᱫᱚ ᱦᱮᱢᱵᱨᱚᱢ ᱜᱷᱟᱨᱚᱸᱡᱽ ᱨᱮᱱ ᱠᱟᱱᱟᱭ᱾ ᱟᱫᱚ ᱢᱩᱨᱢᱩ ᱴᱷᱮᱱ ᱵᱟᱯᱞᱟ ᱟᱠᱟᱱᱟᱭ ᱢᱮᱱᱠᱷᱟᱱ ᱜᱮ ᱢᱩᱨᱢᱩ ᱜᱚᱫᱚᱜᱼᱟᱭ, ᱱᱚᱣᱟ ᱫᱚ ᱱᱚᱰᱮ ᱯᱟᱹᱨᱤᱥ ᱛᱟᱭ ᱵᱚᱫᱚᱞᱮᱱᱟ᱾ ᱵᱟᱝ ᱦᱩᱭ ᱫᱟᱲᱮᱭᱟᱜᱼᱟ, ᱱᱚᱣᱟ ᱫᱚ ᱵᱟᱝ ᱦᱩᱭ ᱫᱟᱲᱮᱭᱟᱜᱼᱟ᱾ ᱟᱨ ᱡᱩᱫᱤ ᱵᱚᱫᱚᱞᱚᱜᱼᱟ, ᱢᱚᱱᱮ ᱢᱮ ᱦᱮᱢᱵᱨᱚᱢ ᱨᱤᱱᱤᱡ ᱢᱩᱨᱢᱩ ᱴᱷᱮᱱᱮ ᱵᱟᱯᱞᱟᱭᱮᱱᱟ, ᱛᱟᱨᱯᱚᱨᱮ ᱚᱸᱰᱮᱱᱟᱜ ᱪᱷᱟᱲᱵᱤᱲ ᱦᱩᱭᱮᱱ ᱛᱟᱭᱟ, ᱛᱟᱨᱯᱚᱨᱮ ᱡᱩᱫᱤ ᱟᱨ ᱦᱟᱸᱥᱫᱟ ᱥᱚᱸᱜᱮ ᱵᱟᱯᱞᱟᱭᱮᱱᱟ, ᱛᱟᱦᱚᱞᱮ ᱟᱨᱚ ᱠᱤ ᱦᱟᱸᱥᱫᱟ ᱵᱚᱫᱚᱞᱚᱜᱼᱟ? ᱛᱟᱦᱚᱞᱮ ᱦᱮᱢᱵᱨᱚᱢ ᱯᱟᱹᱨᱤᱥ ᱨᱮ ᱢᱤᱫ ᱫᱷᱟᱣ ᱢᱩᱨᱢᱩ ᱥᱚᱸᱜᱮ ᱵᱟᱯᱞᱟᱭᱮᱱᱟᱭ, ᱯᱩᱨᱟᱹ ᱢᱩᱨᱢᱩᱭᱮᱱᱟᱭ, ᱛᱟᱨᱯᱚᱨᱮ ᱟᱵᱟᱨ ᱦᱟᱸᱥᱫᱟ ᱥᱚᱸᱜᱮ ᱵᱟᱯᱞᱟᱭᱮᱱᱟᱭ, ᱛᱟᱦᱚᱞᱮ ᱠᱤᱢ ᱞᱟᱹᱭᱟ ᱛᱟᱭᱚᱢ ᱛᱮ ᱟᱨᱚ ᱦᱮᱢᱵᱨᱚᱢ ᱴᱷᱮᱱᱮ ᱵᱟᱯᱞᱟᱭ? ᱵᱚᱫᱚᱞ ᱟᱠᱟᱱ ᱛᱟᱭᱟ ᱛᱚ᱾ ᱢᱮᱱᱠᱷᱟᱱ ᱟᱵᱚᱣᱟᱜ ᱫᱚ ᱦᱚᱲ ᱦᱚᱲ ᱫᱚ ᱥᱟᱱᱛᱟᱲ ᱫᱚ ᱯᱟᱹᱨᱤᱥ ᱯᱟᱹᱨᱤᱥ ᱵᱟᱝᱠᱚ ᱵᱟᱯᱞᱟᱜᱼᱟ᱾ ᱢᱮᱱᱠᱷᱟᱱ ᱱᱮᱛᱟᱨ ᱫᱚ ᱦᱟᱢᱮᱥᱟ ᱜᱮᱠᱚ ᱵᱟᱯᱞᱟᱜ ᱠᱟᱱᱟ᱾ ᱪᱮᱫᱟᱜ ᱥᱮ ᱟᱵᱚᱣᱟᱜ ᱱᱚᱣᱟ ᱫᱚᱠᱠᱷᱤᱱ ᱥᱮᱱᱟᱜ ᱠᱟᱞᱪᱟᱨ ᱱᱩᱱᱟᱹᱜ ᱵᱷᱮᱡᱟᱞ ᱟᱠᱟᱱᱟ᱾ ᱯᱟᱹᱦᱤᱞ ᱠᱩᱲᱤ ᱜᱤᱫᱽᱨᱟᱹ ᱠᱚᱲᱟ ᱜᱤᱫᱽᱨᱟᱹ ᱱᱤᱡᱮ ᱠᱚ ᱯᱟᱹᱨᱤᱥ ᱯᱟᱹᱨᱤᱥ ᱡᱚᱠᱷᱚᱱ ᱠᱚ ᱩᱯᱨᱩᱢᱟ, ᱩᱱ ᱥᱚᱢᱚᱭ ᱜᱮ ᱵᱚᱭᱦᱟ ᱠᱚ ᱥᱟᱹᱜᱟᱹᱭᱚᱜᱼᱟ᱾ ᱱᱚᱣᱟ ᱛᱟᱦᱮᱸ ᱠᱟᱱᱟ᱾ ᱢᱮᱱᱠᱷᱟᱱ ᱱᱤᱛᱚᱝ ᱫᱚ ᱞᱟᱹᱭ ᱫᱟᱠᱚ ᱵᱟᱝ, ᱠᱷᱚᱸᱰ, ᱠᱷᱚᱸᱰ ᱵᱚᱫᱚᱞ ᱞᱮᱠᱟ᱾ ᱟᱨᱮ ᱠᱷᱚᱸᱰ ᱟᱢ ᱱᱤᱡᱮ ᱜᱮ ᱵᱟᱢ ᱵᱟᱲᱟᱭᱟ᱾ ᱢᱟᱱᱮ ᱟᱵᱚ ᱢᱤᱫ ᱯᱟᱹᱨᱤᱥ ᱨᱮᱫᱚ ᱵᱚᱭᱦᱟ ᱠᱟᱱ ᱜᱮᱭᱟ ᱠᱚ, ᱵᱚᱭᱦᱟ ᱠᱟᱱ, ᱱᱤᱭᱟᱹ ᱜᱮ ᱥᱟᱹᱨᱤ, ᱱᱚᱣᱟ ᱜᱮ ᱥᱟᱹᱨᱤ᱾ ᱩᱱᱤ ᱫᱚ ᱟᱨ ᱚᱱᱟ ᱞᱮᱠᱟᱛᱮ ᱡᱮ ᱦᱚᱸᱜᱼᱚᱭ ᱡᱮ ᱱᱚᱣᱟ ᱟᱵᱚᱣᱟᱜ ᱥᱤᱥᱴᱮᱢ, ᱠᱟᱞᱪᱟᱨ ᱥᱤᱥᱴᱮᱢ ᱢᱮᱱᱟᱜᱼᱟ, ᱱᱚᱣᱟ ᱞᱮᱠᱟ ᱛᱮᱜᱮ ᱠᱩᱲᱤ ᱜᱤᱫᱽᱨᱟᱹ ᱠᱚᱣᱟᱜ ᱫᱚ ᱵᱟᱯᱞᱟ ᱛᱟᱭᱚᱢ ᱫᱚ ᱯᱟᱹᱨᱤᱥ ᱵᱟᱝ ᱵᱚᱫᱚᱞᱚᱜᱼᱟ᱾ ᱜᱤᱫᱽᱨᱟᱹ ᱠᱚ ᱮᱸᱜᱟᱛ ᱟᱯᱟᱛ ᱨᱮᱱᱟᱜ ᱯᱟᱹᱨᱤᱥ ᱠᱚ ᱧᱟᱢᱟ᱾ ᱥᱟᱹᱜᱟᱹᱭ ᱨᱮᱭᱟᱜ ᱦᱚᱸ ᱱᱩᱱᱟᱹᱜ ᱢᱚᱡᱽ ᱟᱵᱚᱣᱟᱜ ᱢᱮᱱᱟᱜᱼᱟ, ᱦᱚᱲ ᱠᱷᱟᱱ ᱜᱮ ᱯᱮᱲᱟ᱾ ᱟᱨᱦᱚᱸ ᱚᱱᱟ ᱥᱟᱱᱛᱟᱲ ᱯᱟᱨᱜᱟᱱᱟ ᱞᱟᱝ ᱦᱮᱡ ᱞᱮᱜᱮ, ᱚᱱᱛᱮ ᱠᱤᱪᱷᱩ ᱜᱟᱱ ᱧᱮᱞ ᱟᱠᱟᱱᱟ ᱡᱮ ᱡᱟᱦᱟᱸᱭ ᱠᱚ ᱵᱟᱯᱞᱟᱜ ᱠᱟᱱᱟ, ᱛᱤᱨᱞᱟᱹ ᱠᱚ, ᱢᱚᱱᱮ ᱠᱟᱜ ᱢᱮ ᱥᱚᱨᱮᱱ, ᱦᱮᱢᱵᱨᱚᱢ, ᱢᱩᱨᱢᱩ ᱜᱷᱟᱨᱚᱸᱡᱽ ᱨᱮᱱ ᱦᱟᱸᱰᱮ ᱪᱟᱞᱟᱣ ᱮᱱᱟ, ᱢᱮᱱᱠᱷᱟᱱ ᱚᱸᱰᱮ ᱫᱚ ᱯᱟᱹᱨᱤᱥ ᱫᱚ ᱵᱟᱭ ᱚᱞᱮᱜᱼᱟ, ᱡᱟᱦᱟᱸ ᱠᱟᱜᱚᱡᱽ ᱠᱚᱞᱚᱢ ᱨᱮ ᱫᱮᱵᱤ ᱠᱚ ᱚᱞᱮᱜᱼᱟ᱾ ᱱᱚᱣᱟ ᱵᱟᱦᱟ ᱫᱮᱵᱤ᱾ ᱦᱮᱸ, ᱦᱮᱸ᱾ ᱟᱫᱚ ᱱᱚᱣᱟ ᱧᱮᱞ ᱟᱠᱟᱱᱟ, ᱱᱚᱣᱟ ᱦᱚᱸ ᱡᱮ ᱪᱟᱞᱟᱣ ᱟᱠᱚ ᱠᱚ ᱚᱞ ᱫᱟ ᱥᱮ ᱵᱟᱝ, ᱠᱤᱝᱵᱟ ᱠᱚ ᱚᱞᱮᱫ ᱠᱚᱣᱟ, ᱱᱚᱣᱟ ᱫᱚ ᱚᱞᱮᱫ ᱠᱟᱛᱷᱟ ᱠᱟᱱᱟ, ᱚᱞᱮᱫ ᱠᱚᱣᱟ᱾ ᱮᱱᱠᱷᱟᱱ ᱚᱱᱟ ᱨᱮᱱᱟᱜ ᱵᱤᱨᱳᱫᱷ ᱢᱟ ᱵᱟᱝ ᱦᱩᱭᱩᱜ ᱠᱟᱱᱟ ᱛᱚ᱾ ᱦᱮᱸ, ᱚᱱᱠᱟ ᱫᱚ ᱩᱱᱟᱹᱜ ᱤᱭᱟᱹ ᱨᱮᱫᱚ ᱵᱟᱝ, ᱚᱯᱷᱤᱥᱤᱭᱟᱞᱤ ᱡᱟᱦᱟᱸ ᱠᱚ ᱠᱟᱜᱚᱡᱽ, ᱤᱭᱟᱹ, ᱨᱮᱠᱚᱨᱰ ᱨᱮ, ᱵᱷᱳᱴᱟᱨ, ᱦᱮᱸ, ᱵᱷᱳᱴᱟᱨ ᱠᱟᱨᱰ, ᱟᱫᱷᱟᱨ ᱠᱟᱨᱰ ᱠᱚᱨᱮ᱾ ᱟᱫᱚ ᱦᱚᱭᱛᱳ ᱫᱮᱵᱤ ᱠᱟᱛᱮᱫ ᱦᱚᱭᱛᱳᱭ ᱢᱩᱨᱢᱩᱭᱮᱱᱟ, ᱦᱮᱸ, ᱠᱚᱞᱯᱚᱱᱟ ᱫᱮᱵᱤ ᱢᱩᱨᱢᱩ ᱥᱮ ᱱᱚᱝᱠᱟᱱ ᱦᱚᱸ ᱚᱱᱟ ᱵᱟᱝ, ᱫᱮᱵᱤ ᱠᱚ ᱫᱮᱵᱤ ᱜᱮ ᱚᱞᱚᱜᱚᱜ ᱠᱟᱱᱟ᱾ ᱦᱮᱸ, ᱚᱱᱠᱟ ᱠᱷᱟᱱ ᱫᱚ ᱚᱱᱟ ᱫᱚ ᱵᱷᱩᱞᱩᱜ ᱠᱟᱱᱟ, ᱠᱤᱝᱵᱟ ᱠᱚ ᱠᱤᱪᱷᱩ ᱠᱚ ᱠᱚᱱᱵᱷᱟᱨᱴᱚᱜ ᱠᱟᱱᱟ, ᱠᱤᱪᱷᱩ ᱠᱚᱱᱵᱷᱟᱨᱴᱚᱜ ᱠᱟᱱᱟ ᱠᱚ, ᱥᱟᱯᱷᱟ ᱦᱚᱲ ᱠᱚ ᱱᱚᱝᱠᱟ ᱢᱮᱱᱟᱜ ᱠᱚᱣᱟ ᱡᱟᱦᱟᱸᱭ ᱠᱚ ᱚᱱᱠᱟ ᱦᱚᱭᱛᱳ ᱠᱚ ᱠᱚᱱᱵᱷᱟᱨᱴᱚᱜ ᱠᱟᱱᱟ᱾ ᱟᱫᱚ ᱱᱚᱣᱟ ᱫᱚ ᱴᱷᱤᱠ ᱵᱟᱝ ᱠᱟᱱᱟ᱾ ᱛᱚᱵᱮ ᱚᱱᱟ ᱫᱚ ᱟᱹᱰᱤ ᱠᱚᱢ, ᱚᱱᱟ ᱠᱚᱨᱮ ᱡᱟᱦᱟᱸ ᱱᱤᱛᱚᱜ ᱟᱞᱮ ᱚᱱᱟ ᱫᱚ ᱟᱹᱰᱤ ᱠᱚᱢ᱾ ᱤᱧ ᱪᱟᱞᱟᱣ ᱞᱮᱱᱟ, ᱚᱱᱛᱮᱧ ᱠᱩᱞᱤ ᱵᱟᱲᱟ ᱟᱠᱟᱫ ᱠᱚ ᱛᱟᱦᱮᱸᱫ, ᱚᱱᱟ ᱵᱷᱤᱰᱤᱭᱳ ᱦᱚᱸ ᱚᱱᱟ ᱟᱹᱜᱩ ᱟᱠᱟᱫ ᱟᱹᱧ ᱱᱟᱦᱟᱜ᱾ ᱚᱱᱟ ᱠᱚ ᱪᱮᱫᱟᱜ ᱱᱚᱝᱠᱟ ᱠᱟᱱᱟ, ᱚᱱᱟ ᱫᱚ ᱱᱟᱦᱟᱜ ᱵᱟᱹᱧ ᱞᱟᱹᱭ ᱫᱟᱲᱮᱭᱟᱜ ᱠᱟᱱᱟ᱾ ᱟᱨᱦᱚᱸ ᱜᱟᱹᱠᱷᱩᱲᱟᱱ ᱠᱚ ᱥᱟᱞᱟᱜ ᱚᱱᱟ ᱡᱳᱜᱟᱡᱳᱜᱽ ᱦᱩᱭᱩᱜᱼᱟ, ᱚᱱᱟ ᱤᱫᱤ ᱠᱟᱛᱮ᱾ ᱟᱫᱚ ᱜᱚᱢᱠᱮ, ᱟᱹᱰᱤ ᱜᱮᱞᱟᱝ ᱪᱟᱨᱪᱟ ᱠᱮᱜᱼᱟ᱾ ᱟᱨ ᱱᱚᱜᱼᱚᱭ ᱥᱟᱠᱨᱟᱛ ᱡᱚᱢ ᱵᱚᱱ ᱪᱟᱞᱟᱜ ᱠᱟᱱᱟ ᱱᱟᱦᱟᱜ ᱫᱤᱥᱚᱢ, ᱟᱵᱚ ᱱᱟᱞᱦᱟ ᱫᱤᱥᱚᱢ ᱨᱮ ᱢᱮᱱᱟᱜ ᱵᱚᱱᱟ᱾ ᱟᱫᱚ ᱱᱟᱞᱦᱟ ᱫᱤᱥᱚᱢ ᱠᱷᱚᱱ ᱫᱤᱥᱚᱢ ᱪᱟᱞᱟᱜ ᱦᱩᱭᱩᱜ ᱠᱟᱱᱟ᱾ ᱟᱫᱚ ᱡᱟᱦᱟᱸ ᱜᱟᱹᱰᱤ ᱨᱮᱞᱟᱝ ᱜᱟᱞᱢᱟᱨᱟᱣ ᱠᱮᱜᱼᱟ, ᱚᱱᱟ ᱤᱫᱤ ᱠᱟᱛᱮ ᱟᱹᱰᱤ ᱜᱤᱧ ᱠᱚᱥᱴᱚ ᱠᱮᱫ ᱢᱮᱭᱟ᱾ ᱵᱟᱝ, ᱴᱷᱤᱠ ᱜᱮᱭᱟ᱾ ᱟᱫᱚ ᱚᱱᱟ ᱤᱫᱤ ᱠᱟᱛᱮ ᱟᱹᱰᱤ ᱜᱟᱱ ᱞᱟᱝ ᱪᱚᱨᱪᱟ ᱠᱮᱫᱟ᱾ ᱟᱢ ᱴᱷᱮᱱ ᱠᱷᱚᱱ ᱡᱟᱦᱟᱸ ᱛᱟᱦᱮᱸ ᱠᱟᱱᱟ, ᱟᱨᱦᱚᱸ ᱢᱮᱱᱟᱜ ᱜᱮᱭᱟ, ᱢᱤᱫ ᱫᱤᱱ ᱛᱮᱫᱚ ᱵᱟᱝ ᱯᱩᱨᱟᱹᱜᱼᱟ᱾ ᱛᱚ ᱛᱮᱦᱮᱧ ᱠᱟᱨ ᱢᱚᱛᱚ ᱫᱚ ᱱᱤᱝᱠᱟᱹ ᱜᱮᱞᱟᱝ ᱜᱟᱞᱢᱟᱨᱟᱣᱟ᱾ ᱮᱱᱠᱷᱟᱱ ᱢᱟ ᱛᱚᱵᱮ᱾ ᱢᱟ ᱛᱚᱵᱮ, ᱡᱟᱦᱟᱸᱭ ᱠᱚ ᱟᱸᱡᱚᱢᱮᱫ ᱠᱚ, ᱡᱚᱛᱚ ᱠᱚ ᱡᱚᱦᱟᱨ᱾ ᱡᱚᱛᱚ ᱠᱚᱜᱮ ᱡᱚᱦᱟᱨ᱾